ᱥᱟᱱᱟᱢ ᱟᱜᱟᱢ ᱰᱟᱦᱟᱨ ᱧᱮᱧᱮᱞᱤᱭᱟᱹ ᱠᱚ ᱥᱟᱹᱜᱩᱱ ᱫᱟᱨᱟᱢ᱾ ᱛᱮᱦᱮᱧᱟᱜ ᱜᱟᱞᱢᱟᱨᱟᱣ ᱟᱨ ᱪᱟᱨᱪᱟ ᱫᱚ ᱠᱟᱱᱟ, ᱠᱟᱹᱱᱩᱱ ᱚᱠᱚᱭ ᱵᱮᱱᱟᱣ ᱫᱟᱲᱮᱭᱟᱜᱼᱟᱭ ᱟᱨ ᱠᱟᱹᱱᱩᱱ ᱫᱚ ᱪᱮᱫ ᱠᱟᱱᱟ? ᱟᱨ ᱤᱧᱟᱹᱜ ᱧᱩᱛᱩᱢ ᱫᱚ ᱢᱚᱱᱳ ᱦᱟᱸᱥᱫᱟ, ᱢᱚᱱᱳᱡᱽ ᱦᱟᱸᱥᱫᱟ ᱠᱚ ᱢᱤᱛᱟᱹᱧᱟ᱾ ᱤᱧᱟᱹᱜ ᱩᱯᱨᱩᱢ ᱫᱚ ᱦᱩᱭᱩᱜ ᱠᱟᱱᱟ ᱯᱚᱨᱟᱱ ᱦᱟᱸᱥᱫᱟ, ᱜᱳᱯᱤ ᱦᱟᱸᱥᱫᱟ ᱠᱚ ᱢᱤᱛᱟᱹᱧᱟ᱾ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱫᱚ ᱢᱟᱹᱡᱷᱤ ᱡᱩᱵᱽᱨᱟᱡᱽ ᱴᱩᱰᱩ ᱟᱨ ᱤᱧ ᱫᱚ ᱨᱟᱡᱽᱫᱟ ᱢᱟᱹᱡᱷᱤ ᱵᱟᱵᱟ ᱠᱟᱹᱱᱟᱹᱧ᱾ ᱟᱫᱚ ᱢᱟᱹᱡᱷᱤ ᱵᱟ, ᱱᱤᱛᱚᱜ ᱵᱚᱱ ᱧᱮᱞᱮᱫᱼᱟ ᱡᱟᱦᱟᱸ ᱞᱮᱠᱟ ᱵᱷᱟᱨᱚᱛ ᱨᱮᱦᱚᱸ ᱢᱤᱫᱴᱤᱡ ᱠᱟᱹᱱᱩᱱ ᱫᱚᱨᱠᱟᱨᱚᱜ ᱠᱟᱱᱟ, ᱡᱟᱦᱟᱸ ᱥᱚᱧᱪᱟᱞᱤᱛ ᱞᱟᱹᱜᱤᱫ ᱪᱮ ᱚᱱᱟ ᱡᱟᱹᱨᱤ ᱞᱟᱹᱜᱤᱫ ᱪᱮ ᱥᱟᱥᱚᱱ ᱵᱮᱵᱚᱥᱛᱷᱟ ᱪᱟᱞᱟᱣ ᱞᱟᱹᱜᱤᱫ, ᱚᱱᱠᱟ ᱜᱮ ᱡᱟᱦᱟᱸ ᱱᱟᱦᱟᱜ ᱯᱚᱱᱚᱛ ᱢᱮᱱᱟᱜᱼᱟ, ᱨᱟᱡᱽᱡᱚ ᱢᱮᱱᱟᱜᱼᱟ, ᱚᱱᱟ ᱦᱚᱸ ᱪᱟᱞᱟᱣ ᱞᱟᱹᱜᱤᱫ ᱠᱟᱹᱱᱩᱱ ᱫᱚᱨᱠᱟᱨᱚᱜ ᱠᱟᱱᱟ᱾ ᱪᱮ ᱱᱚᱣᱟ ᱢᱤᱫᱴᱤᱡ ᱡᱤᱞᱟ ᱠᱟᱱᱟ, ᱡᱤᱞᱟ ᱨᱮᱦᱚᱸ ᱢᱤᱫᱴᱤᱡ ᱥᱟᱱᱛᱤ ᱵᱮᱵᱚᱥᱛᱷᱟ ᱪᱮ ᱵᱤᱫᱷᱤ ᱵᱮᱵᱚᱥᱛᱷᱟ ᱵᱮᱱᱟᱣ ᱞᱟᱹᱜᱤᱫ ᱚᱸᱰᱮ ᱦᱚᱸ ᱠᱟᱹᱱᱩᱱ ᱨᱮᱱᱟᱜ ᱞᱟᱹᱠᱛᱤ ᱢᱮᱱᱟᱜᱼᱟ᱾ ᱟᱫᱚ ᱱᱚᱣᱟ ᱠᱟᱹᱱᱩᱱ ᱫᱚ ᱪᱮᱫ ᱠᱟᱱᱟ? ᱪᱚᱞᱚ ᱢᱚᱱᱳᱡᱽ ᱵᱟᱹᱵᱩ, ᱟᱹᱰᱤ ᱟᱹᱰᱤ ᱥᱟᱨᱦᱟᱣ᱾ ᱠᱟᱹᱱᱩᱱ ᱪᱮᱫ ᱠᱟᱱᱟ, ᱚᱱᱟ ᱡᱩᱫᱤ ᱟᱵᱚ ᱵᱟᱲᱟᱭ ᱥᱟᱱᱟ ᱵᱚᱱᱟ, ᱮᱱᱠᱷᱟᱱ ᱫᱚ ᱥᱚᱝᱵᱤᱫᱷᱟᱱ ᱧᱮᱞ ᱦᱩᱭᱩᱜᱼᱟ᱾ ᱠᱟᱹᱱᱩᱱ ᱨᱮᱭᱟᱜ ᱰᱮᱯᱷᱤᱱᱮᱥᱚᱱ ᱫᱚ ᱢᱮᱱᱟᱜᱼᱟ ᱟᱨᱴᱤᱠᱮᱞ 13 ᱨᱮᱭᱟᱜ 3A ᱨᱮ᱾ ᱡᱟᱦᱟᱸ 13(3) ᱠᱟ ᱦᱚᱸᱠᱚ ᱢᱮᱱᱮᱜᱼᱟ᱾ ᱦᱮᱸ, 13(3) ᱠᱟ ᱠᱚ ᱢᱮᱱᱮᱜᱼᱟ᱾ ᱟᱪᱪᱷᱟ᱾ ᱚᱱᱟᱜᱮ᱾ ᱥᱚᱝᱵᱤᱫᱷᱟᱱ ᱨᱮ ᱡᱩᱫᱤ ᱵᱚᱱ ᱧᱮᱞᱟ, ᱛᱚ ᱠᱟᱹᱱᱩᱱ ᱢᱮᱱᱛᱮ ᱣᱟᱨᱰ ᱫᱚ ᱵᱟᱹᱱᱩᱜ ᱟᱹᱱᱤᱡ᱾ ᱟᱪᱪᱷᱟ᱾ ᱥᱮ ᱟᱹᱲᱟᱹ ᱫᱚ ᱵᱟᱹᱱᱩᱜ ᱟᱹᱱᱤᱡ᱾ ᱚᱸᱰᱮ ᱫᱚ ᱤᱝᱨᱮᱡᱤ ᱛᱮ ᱢᱮᱱᱟᱜᱼᱟ ᱞᱚ, ᱟᱨ ᱦᱤᱱᱫᱤ ᱛᱮ ᱢᱮᱱᱟᱜᱼᱟ ᱵᱤᱫᱷᱤ᱾ ᱵᱤᱫᱷᱤ᱾ ᱢᱟᱱᱮ ᱞᱚ ᱟᱨ ᱵᱤᱫᱷᱤ ᱜᱮ ᱱᱟᱦᱟᱜ ᱢᱮᱱᱟᱜᱼᱟ ᱥᱚᱝᱵᱤᱫᱷᱟᱱ ᱨᱮᱫᱚ᱾ ᱥᱚᱝᱵᱤᱫᱷᱟᱱ ᱨᱮᱫᱚ ᱞᱚ ᱟᱨ ᱵᱤᱫᱷᱤ ᱢᱮᱱᱛᱮ ᱜᱮ ᱢᱮᱱᱟᱜᱼᱟ᱾ ᱟᱪᱪᱷᱟ᱾ ᱛᱚ ᱮᱸᱰᱮᱠᱷᱟᱱ ᱞᱚ ᱟᱨ ᱵᱤᱫᱷᱤ ᱫᱚ ᱪᱮᱫ ᱠᱟᱱᱟ? ᱟᱨᱴᱤᱠᱮᱞ 13 ᱨᱮᱭᱟᱜ 3 ᱠᱟ ᱞᱮᱠᱟᱛᱮ ᱞᱚ ᱫᱚ ᱦᱩᱭᱩᱜᱚᱜᱼᱟ ᱚᱨᱰᱤᱱᱮᱱᱥ, ᱚᱨᱰᱟᱨ, ᱵᱟᱭ ᱞᱚ, rule, regulation, notification, custom or usage, ᱱᱚᱜᱼᱚ ᱱᱟ ᱠᱚᱫᱚ ᱞᱚ ᱠᱟᱱᱟ᱾ ᱟᱫᱚ ᱢᱟᱹᱡᱷᱤ ᱵᱟ, ᱠᱩᱠᱞᱤ ᱨᱟᱠᱟᱵ ᱠᱟᱱᱟ, ᱱᱚᱣᱟ ᱠᱚᱢᱟ ᱵᱤᱫᱷᱤ ᱪᱮ ᱞᱚ ᱠᱟᱱᱟ, ᱮᱱᱠᱷᱟᱱ ᱱᱚᱣᱟ ᱚᱨᱰᱟᱨ, ᱚᱨᱰᱤᱱᱮᱱᱥ, ᱞᱚ, ᱵᱟᱭ ᱞᱚ, ᱱᱚᱣᱟ ᱠᱚᱫᱚ ᱪᱮᱫ ᱠᱟᱱᱟ ᱮᱱᱠᱷᱟᱱ ᱟᱫᱚ? ᱟᱪᱪᱷᱟ, ᱚᱨᱰᱤᱱᱮᱱᱥ ᱵᱚᱱ ᱧᱮᱞ ᱞᱮᱜᱮ᱾ ᱚᱨᱰᱤᱱᱮᱱᱥ ᱫᱚ ᱜᱚᱵᱷᱚᱨᱱᱚᱨ ᱟᱨ ᱨᱟᱥᱴᱨᱚᱯᱚᱛᱤᱭᱟᱜ ᱠᱤᱱ ᱡᱟᱹᱨᱤᱭᱟ᱾ ᱟᱪᱪᱷᱟ᱾ ᱦᱮᱸ ᱪᱮ? ᱩᱱᱠᱤᱱ ᱫᱚ ᱚᱨᱰᱤᱱᱮᱱᱥ ᱠᱤᱱ ᱡᱟᱹᱨᱤ ᱫᱟᱲᱮᱭᱟᱜᱼᱟ᱾ ᱟᱪᱪᱷᱟ᱾ ᱟᱨ ᱚᱨᱰᱟᱨ ᱫᱚ ᱚᱛᱷᱚᱨᱤᱴᱤ ᱡᱟᱦᱟᱸ ᱜᱮ, ᱩᱱᱤ ᱫᱚ ᱚᱰᱟᱨ ᱮ ᱮᱢ ᱫᱟᱲᱮᱭᱟᱜᱼᱟ᱾ ᱡᱮᱞᱮᱠᱟ? ᱡᱮᱞᱮᱠᱟ, ᱡᱮᱢᱚᱱ ᱯᱮᱯᱟᱨ ᱠᱚᱨᱮ ᱵᱚᱱ ᱧᱮᱞᱟ ᱡᱮ ᱛᱟᱹᱨᱤᱯᱟᱨ ᱠᱤᱭᱟ, ᱢᱟᱱᱮ ᱡᱤᱞᱟ ᱵᱟᱦᱟᱨ᱾ ᱮᱱᱠᱷᱟᱱ ᱱᱚᱣᱟ ᱚᱰᱟᱨ ᱫᱚ ᱚᱠᱚᱭ ᱮᱢᱟᱭ? ᱱᱚᱣᱟ ᱚᱰᱟᱨ ᱫᱚ ᱰᱤᱥᱤ ᱮᱢᱟᱭ᱾ ᱟᱪᱪᱷᱟ, ᱟᱪᱪᱷᱟ᱾ ᱦᱮᱸ ᱪᱮ? ᱱᱚᱣᱟ ᱦᱚᱸ ᱢᱤᱫᱴᱤᱡ ᱚᱰᱟᱨ ᱠᱟᱱ ᱜᱮᱭᱟ᱾ ᱚᱱᱠᱟ ᱜᱮ ᱢᱮᱱᱟᱜᱼᱟ ᱵᱟᱭ ᱞᱚ᱾ ᱵᱟᱭ ᱞᱚ᱾ ᱵᱟᱭ ᱞᱚ ᱫᱚ ᱪᱮᱫ ᱠᱟᱱᱟ? ᱩᱯᱚᱵᱤᱫᱷᱤ ᱡᱟᱦᱟᱸ ᱠᱚ ᱢᱮᱱᱟ ᱦᱤᱱᱫᱤ ᱛᱮ, ᱢᱟᱱᱮ ᱞᱚ ᱨᱮᱭᱟᱜ ᱜᱮ ᱟᱨᱦᱚᱸ ᱩᱯᱚᱵᱤᱫᱷᱤ, ᱞᱚ ᱨᱮᱭᱟᱜ ᱜᱮ ᱟᱨᱦᱚᱸ ᱪᱟᱝᱲᱟ᱾ ᱟᱪᱪᱷᱟ᱾ ᱪᱮᱠᱟᱛᱮ? ᱢᱤᱫᱴᱤᱡ ᱞᱚ ᱢᱮᱱᱟᱜᱼᱟ, ᱚᱱᱟ ᱞᱚ ᱥᱩᱢᱩᱝ ᱛᱮ ᱵᱟᱝ ᱦᱩᱭᱩᱜ ᱠᱟᱱᱟ, ᱚᱱᱟ ᱨᱮᱱᱟᱜ ᱟᱨᱦᱚᱸ ᱪᱟᱝᱲᱟ ᱦᱩᱭ ᱫᱟᱲᱮᱭᱟᱜᱼᱟ, ᱚᱱᱟ ᱫᱚ ᱢᱮᱛᱟᱜ ᱠᱚ ᱵᱟᱭ ᱞᱚ᱾ ᱨᱩᱞ᱾ ᱨᱩᱞ ᱢᱟᱱᱮ ᱦᱩᱭᱩᱜ ᱠᱟᱱᱟ ᱱᱤᱭᱚᱢ᱾ ᱱᱤᱭᱚᱢ᱾ ᱡᱟᱦᱟᱸ ᱜᱮ ᱢᱤᱫᱴᱤᱡ ᱨᱩᱞ ᱵᱮᱱᱟᱜ ᱠᱟᱱᱟ, ᱡᱮᱢᱚᱱ ᱱᱟᱦᱟᱜ ᱩᱫᱟᱦᱚᱨᱚᱱ ᱠᱮ ᱛᱚᱨ ᱯᱟᱨ, ᱨᱳᱰ ᱛᱮ ᱡᱩᱫᱤᱢ ᱛᱟᱲᱟᱢᱟ, ᱮᱱᱠᱷᱟᱱ ᱟᱢ ᱫᱚ ᱞᱮᱸᱜᱟ ᱥᱮᱫ ᱛᱮ ᱛᱟᱲᱟᱢ ᱦᱩᱭᱩᱜᱼᱟ, ᱱᱚᱣᱟ ᱫᱚ ᱢᱤᱫᱴᱤᱡ ᱨᱩᱞ ᱠᱟᱱᱟ᱾ ᱟᱪᱪᱷᱟ᱾ ᱦᱮᱸ ᱪᱮ? ᱚᱱᱠᱟ ᱜᱮ ᱡᱩᱫᱤ ᱟᱢ ᱴᱨᱮᱱ ᱨᱮᱢ ᱫᱮᱡᱚᱜᱼᱟ, ᱮᱱᱠᱷᱟᱱ ᱫᱚ ᱟᱢ ᱴᱤᱠᱤᱴ ᱦᱟᱛᱟᱣ ᱠᱟᱛᱮ ᱜᱮ ᱫᱮᱡᱚᱜ ᱦᱩᱭᱩᱜᱼᱟ᱾ ᱦᱮᱸ ᱪᱮ? ᱛᱚ ᱱᱚᱜᱼᱚ ᱱᱚᱣᱟ ᱠᱚᱫᱚ ᱨᱩᱞ ᱠᱟᱱᱟ᱾ ᱟᱨ ᱢᱮᱱᱟᱜᱼᱟ ᱨᱮᱜᱩᱞᱮᱥᱚᱱ᱾ ᱨᱮᱜᱩᱞᱮᱥᱚᱱ ᱫᱚ ᱪᱮᱫ ᱠᱟᱱᱟ? ᱨᱮᱜᱩᱞᱮᱥᱚᱱ ᱫᱚ ᱚᱱᱟ ᱨᱩᱞ ᱞᱟᱹᱜᱩ ᱦᱚᱪᱚ ᱞᱟᱹᱜᱤᱫ ᱡᱟᱦᱟᱸ ᱜᱮ ᱵᱮᱵᱚᱥᱛᱷᱟ ᱵᱮᱱᱟᱜᱼᱟ, ᱚᱱᱟ ᱫᱚ ᱨᱮᱜᱩᱞᱮᱥᱚᱱ᱾ ᱡᱮᱞᱮᱠᱟ ᱢᱤᱫᱴᱮᱡ ᱨᱩᱞ ᱢᱮᱱᱟᱜᱼᱟ ᱡᱮ ᱟᱢ ᱡᱩᱫᱤ ᱵᱟᱭᱤᱠ ᱮᱢ ᱪᱟᱞᱟᱣᱟ, ᱮᱱᱠᱷᱟᱱ ᱦᱮᱞᱢᱮᱴ ᱦᱚᱨᱚᱜ ᱦᱩᱭᱩᱜ ᱛᱟᱢᱟ᱾ ᱟᱪᱪᱷᱟ, ᱡᱩᱫᱤ ᱵᱟᱢ ᱦᱚᱨᱚᱜ ᱠᱷᱟᱱ, ᱚᱱᱟ ᱞᱟᱹᱜᱤᱫ ᱟᱨᱦᱚᱸ ᱨᱮᱜᱩᱞᱮᱥᱚᱱ ᱢᱮᱱᱟᱜᱼᱟ, ᱵᱟᱢ ᱦᱚᱨᱚᱜ ᱠᱷᱟᱱ ᱫᱚ ᱟᱢ ᱯᱷᱟᱭᱤᱱᱚᱜ ᱟᱢ᱾ ᱯᱷᱟᱭᱤᱱᱚᱜᱼᱟ᱾ ᱦᱳᱭ᱾ ᱛᱚ ᱱᱚᱜᱼᱚ ᱱᱚᱣᱟ ᱫᱚ ᱨᱩᱞ ᱟᱨ ᱨᱮᱜᱩᱞᱮᱥᱚᱱ ᱦᱤᱡᱩᱜᱚᱜᱼᱟ᱾ ᱚᱱᱟ ᱯᱚᱨᱮ ᱱᱳᱴᱤᱯᱷᱤᱠᱮᱥᱚᱱ᱾ ᱱᱳᱴᱤᱯᱷᱤᱠᱮᱥᱚᱱ᱾ ᱮᱱᱠᱷᱟᱱ ᱱᱳᱴᱤᱯᱷᱤᱠᱮᱥᱚᱱ ᱪᱮᱫ ᱠᱟᱱᱟ? ᱱᱳᱴᱤᱯᱷᱤᱠᱮᱥᱚᱱ ᱫᱚ ᱡᱟᱦᱟᱸᱭ ᱚᱛᱷᱚᱨᱤᱴᱤ ᱜᱮ ᱢᱤᱫᱴᱤᱡ ᱤᱥᱩ ᱫᱟᱲᱮᱭᱟᱜᱼᱟᱭ᱾ ᱡᱮᱢᱚᱱ ᱡᱮᱞᱮᱠᱟ, ᱡᱟᱦᱟᱱᱟᱜ ᱜᱟᱯᱟ ᱠᱷᱚᱱᱟᱜ ᱠᱳᱨᱳᱱᱟ ᱠᱟᱞ ᱯᱟᱨᱚᱢ ᱠᱟᱛᱮ ᱥᱠᱩᱞ ᱠᱚᱞᱮᱡᱽ ᱠᱚ ᱠᱷᱩᱞᱟᱹᱜᱼᱟ᱾ ᱮᱱᱠᱷᱟᱱ ᱱᱚᱣᱟ ᱫᱚ ᱰᱤᱥᱤ ᱱᱳᱴᱤᱥ ᱡᱟᱹᱨᱤᱭᱟᱭ᱾ ᱛᱚ ᱱᱚᱜᱼᱚ ᱱᱚᱝᱠᱟᱱ ᱡᱟᱦᱟᱸ ᱟᱫᱮᱥ, ᱚᱱᱟ ᱫᱚᱠᱚ ᱢᱮᱛᱟᱜᱼᱟ ᱱᱳᱴᱤᱯᱷᱤᱠᱮᱥᱚᱱ᱾ ᱱᱳᱴᱤᱯᱷᱤᱠᱮᱥᱚᱱ᱾ ᱦᱳᱭ᱾ ᱟᱪᱪᱷᱟ᱾ ᱪᱮᱫ ᱱᱳᱴᱤᱯᱷᱤᱠᱮᱥᱚᱱ ᱦᱩᱭᱱᱟ, ᱛᱮᱦᱮᱧ ᱫᱚ ᱟᱢ ᱢᱚᱞ ᱠᱚᱨᱮᱢ ᱪᱟᱞᱟᱣ ᱫᱟᱲᱮᱭᱟᱜᱼᱟ᱾ ᱱᱳᱴᱤᱯᱷᱤᱠᱮᱥᱚᱱ ᱦᱩᱭᱱᱟ, ᱛᱮᱦᱮᱧ ᱫᱚ ᱟᱢ ᱯᱤᱠᱱᱤᱠ ᱯᱞᱮᱥ ᱠᱚᱨᱮᱢ ᱪᱟᱞᱟᱣ ᱫᱟᱲᱮᱭᱟᱜᱼᱟ᱾ ᱱᱳᱴᱤᱯᱷᱤᱠᱮᱥᱚᱱ ᱦᱩᱭᱱᱟ, ᱟᱢ ᱛᱮᱦᱮᱧ ᱦᱳᱴᱮᱞ ᱠᱚᱨᱮᱢ ᱡᱟᱨᱣᱟ ᱫᱟᱲᱮᱭᱟᱜᱼᱟ᱾ ᱟᱪᱪᱷᱟ᱾ ᱦᱮᱸ ᱪᱮ, ᱱᱚᱣᱟ ᱫᱚ ᱦᱩᱭᱱᱟ ᱱᱳᱴᱤᱯᱷᱤᱠᱮᱥᱚᱱ᱾ ᱱᱳᱴᱤᱯᱷᱤᱠᱮᱥᱚᱱ᱾ ᱟᱨᱚ ᱢᱮᱱᱟᱜᱼᱟ ᱠᱟᱥᱴᱚᱢ ᱚᱨ ᱤᱭᱩᱥᱮᱡᱽ᱾ ᱮᱱᱠᱷᱟᱱ ᱠᱟᱥᱴᱚᱢ ᱚᱨ ᱤᱭᱩᱥᱮᱡᱽ ᱫᱚ ᱪᱮᱫ ᱠᱟᱱᱟ? ᱠᱟᱥᱴᱚᱢ ᱮᱱᱰ ᱤᱭᱩᱥᱮᱡᱽ ᱫᱚ ᱠᱟᱱᱟ ᱯᱚᱨᱚᱢᱯᱚᱨᱟ᱾ ᱯᱚᱨᱚᱢᱯᱚᱨᱟ᱾ ᱦᱳᱭ᱾ ᱟᱨ ᱡᱟᱦᱟᱸ ᱜᱮ ᱟᱵᱚᱣᱟᱜ ᱥᱮᱨᱣᱟ ᱨᱮ ᱢᱮᱱᱟᱜᱼᱟ᱾ ᱢᱤᱫ ᱨᱚᱠᱚᱢ ᱜᱟᱱᱚᱜᱼᱟ, ᱡᱟᱦᱟᱸ ᱥᱮᱨᱣᱟ ᱵᱚᱱ ᱢᱮᱱᱟ, ᱚᱱᱟ ᱫᱚ ᱤᱭᱩᱥᱮᱡᱽ ᱮᱱᱰ ᱠᱟᱥᱴᱚᱢ ᱠᱟᱱᱟ᱾ ᱡᱮᱢᱚᱱ ᱟᱵᱚ ᱵᱚᱱ ᱵᱟᱦᱟᱜ ᱠᱟᱱᱟ, ᱦᱮᱸ ᱪᱮ? ᱱᱚᱣᱟ ᱫᱚ ᱪᱮᱫ ᱠᱟᱱᱟ? ᱤᱭᱩᱥᱮᱡᱽ ᱠᱟᱱᱟ᱾ ᱟᱨ ᱵᱚᱱ ᱵᱟᱯᱞᱟᱜᱼᱟ, ᱚᱱᱟ ᱪᱮᱫ ᱠᱟᱱᱟ? ᱠᱟᱥᱴᱚᱢ ᱠᱟᱱᱟ᱾ ᱟᱨ ᱟᱵᱚ ᱵᱚᱱ ᱢᱮᱱᱟ ᱢᱤᱫᱴᱤᱡ ᱡᱟᱹᱛᱤ ᱨᱮ ᱵᱟᱵᱚᱱ ᱵᱟᱯᱞᱟᱜᱼᱟ, ᱡᱮᱢᱚᱱ ᱴᱩᱰᱩ ᱠᱚ ᱵᱟᱠᱚ ᱵᱟᱯᱞᱟᱜᱼᱟ, ᱮᱸᱰᱮᱠᱷᱟᱱ ᱱᱚᱣᱟ ᱫᱚ ᱪᱮᱫ ᱠᱟᱱᱟ? ᱱᱚᱣᱟ ᱠᱚᱫᱚ ᱤᱭᱩᱥᱮᱡᱽ ᱠᱟᱱᱟ᱾ ᱟᱪᱪᱷᱟ᱾ ᱛᱚ ᱱᱚᱜᱼᱚ ᱱᱟ ᱠᱚ ᱤᱭᱩᱥᱮᱡᱽ ᱮᱱᱰ ᱠᱟᱥᱴᱚᱢ ᱫᱚ ᱥᱟᱢᱟᱡᱤᱠ ᱵᱮᱵᱚᱥᱛᱷᱟ ᱥᱟᱞᱟᱜ ᱡᱟᱦᱟᱸ ᱡᱚᱲᱤᱛᱚ ᱢᱮᱱᱟᱜᱼᱟ, ᱦᱮᱸ ᱪᱮ, ᱥᱮ ᱠᱟᱞᱪᱟᱨ ᱥᱟᱞᱟᱜ ᱡᱟᱦᱟᱸ ᱡᱚᱲᱤᱛᱚ ᱢᱮᱱᱟᱜᱼᱟ, ᱚᱱᱟ ᱜᱮ ᱢᱮᱱᱚᱜᱚᱜ ᱠᱟᱱᱟ ᱠᱟᱥᱴᱚᱢ ᱚᱨ ᱤᱭᱩᱥᱮᱡᱽ ᱫᱚ᱾ ᱮᱱᱠᱷᱟᱱ ᱢᱟᱹᱡᱷᱤ ᱵᱟᱵᱟ, ᱱᱚᱣᱟ ᱢᱟᱢ ᱞᱟᱹᱭ ᱠᱮᱜᱼᱟ ᱡᱮ ᱠᱟᱹᱱᱩᱱ ᱪᱮᱫ ᱠᱟᱱᱟ ᱢᱮᱱᱛᱮ ᱱᱚᱜ᱾ ᱦᱳᱭ᱾ ᱥᱮ ᱡᱟᱦᱟᱸ ᱛᱮᱦᱮᱧ ᱞᱚ, ᱡᱟᱦᱟᱸ ᱠᱟᱛᱷᱟᱢ ᱞᱟᱹᱭ ᱠᱮᱜᱼᱟ ᱡᱮ ᱵᱤᱫᱷᱤ ᱫᱚ ᱱᱚᱣᱟ ᱱᱚᱣᱟ ᱠᱟᱱᱟ ᱢᱮᱱᱛᱮ ᱱᱚᱜ᱾ ᱮᱱᱠᱷᱟᱱ ᱱᱚᱣᱟ ᱫᱚ ᱚᱠᱚᱭ ᱵᱮᱱᱟᱣᱟ? ᱞᱚ ᱫᱚ ᱚᱠᱚᱭ ᱵᱮᱱᱟᱣᱟ? ᱪᱮ ᱵᱤᱫᱷᱤ ᱫᱚ ᱚᱠᱚᱭ ᱵᱮᱱᱟᱣᱟ? ᱛᱚ ᱟᱹᱰᱤ ᱢᱟᱨᱟᱝ ᱠᱟᱛᱷᱟ ᱠᱟᱱᱟ ᱜᱳᱯᱤ ᱵᱟᱹᱵᱩ᱾ ᱞᱚ ᱢᱟᱵᱚᱱ ᱧᱮᱞ ᱠᱮᱫ ᱜᱮᱭᱟ, ᱱᱩᱱᱟᱹᱜ ᱜᱟᱱ ᱡᱤᱱᱤᱥ ᱢᱮᱱᱟᱜᱼᱟ ᱱᱚᱰᱮ, ᱚᱨᱰᱤᱱᱮᱱᱥ ᱢᱮᱱᱟᱜᱼᱟ, ᱚᱨᱰᱟᱨ ᱢᱮᱱᱟᱜᱼᱟ, ᱨᱩᱞᱥ ᱢᱮᱱᱟᱜᱼᱟ᱾ ᱮᱱᱠᱷᱟᱱ ᱫᱚ ᱞᱚ ᱫᱚ, ᱠᱟᱹᱱᱩᱱ ᱫᱚ ᱚᱠᱚᱭᱮ ᱵᱮᱱᱟᱣᱟᱭ? ᱮᱱᱠᱷᱟᱱ ᱟᱵᱚ ᱚᱱᱟ ᱢᱟᱲᱟᱝ ᱛᱮ ᱢᱤᱫ ᱵᱟᱨ ᱡᱤᱱᱤᱥ ᱵᱟᱲᱟᱭ ᱦᱩᱭᱩᱜᱼᱟ᱾ ᱡᱮᱢᱚᱱ ᱥᱚᱝᱵᱤᱫᱷᱟᱱ ᱨᱮᱭᱟᱜ ᱟᱨᱴᱤᱠᱮᱞ 14 ᱨᱮ ᱢᱮᱱᱟᱜᱼᱟ, ᱥᱴᱮᱴ ᱥᱮᱞ not ᱰᱤᱱᱟᱭ, ᱢᱟᱱᱮ ᱤᱠᱩᱣᱮᱞᱤᱴᱤ ᱵᱤᱯᱷᱳᱨ ᱞᱚ ᱨᱮ ᱥᱴᱮᱴ ᱫᱚ ᱚᱠᱚᱭ ᱦᱚᱸ ᱵᱟᱭ ᱢᱟᱱᱟ ᱫᱟᱲᱮᱭᱟᱜᱼᱟ ᱡᱮ ᱠᱟᱹᱱᱩᱱ ᱨᱮ ᱟᱢᱟᱜ ᱥᱚᱢᱟᱱᱚᱛᱟ ᱵᱟᱹᱱᱩᱜ ᱟᱹᱱᱤᱡ, ᱥᱮ ᱠᱟᱹᱱᱩᱱ ᱞᱟᱹᱜᱤᱫ ᱟᱢ ᱫᱚ ᱵᱟᱹᱱᱩᱜ ᱢᱮᱭᱟ, ᱥᱮ ᱠᱟᱹᱱᱩᱱ ᱫᱚ ᱟᱢ ᱞᱟᱹᱜᱤᱫ ᱵᱟᱹᱱᱩᱜ ᱟᱹᱱᱤᱡ᱾ ᱫᱚ ᱤᱠᱩᱣᱮᱞᱤᱴᱤ ᱵᱤᱯᱷᱳᱨ ᱞᱚ᱾ ᱚᱱᱠᱟᱜᱮ ᱟᱨᱴᱤᱠᱮᱞ 15 ᱨᱮ ᱢᱮᱱᱟᱜᱼᱟ ᱡᱮ ᱥᱴᱮᱴ ᱥᱮᱞ not ᱰᱤᱥᱠᱨᱤᱢᱤᱱᱮᱴ, ᱢᱟᱱᱮ ᱨᱟᱡᱽᱡᱚ ᱫᱚ ᱵᱟᱭ ᱵᱷᱮᱫᱽᱵᱷᱟᱣᱟ᱾ ᱟᱨ ᱟᱨᱴᱤᱠᱮᱞ 13 ᱨᱮᱜᱮ ᱢᱮᱱᱟᱜᱼᱟ ᱡᱮ state shall not make any law, ᱢᱟᱱᱮ ᱥᱴᱮᱴ ᱫᱚ ᱞᱚ ᱵᱟᱭ ᱵᱮᱱᱟᱣᱟ ᱥᱮ ᱠᱟᱹᱱᱩᱱ ᱫᱚ ᱵᱟᱭ ᱵᱮᱱᱟᱣᱟ᱾ ᱤᱱᱟᱹᱠᱷᱟᱱ ᱱᱚᱰᱮ ᱵᱟᱨᱭᱟ ᱡᱤᱱᱤᱥ ᱨᱟᱠᱟᱵ ᱠᱟᱱᱟ ᱥᱮ ᱵᱟᱨᱭᱟ ᱠᱟᱛᱷᱟ ᱨᱟᱠᱟᱵ ᱠᱟᱱᱟ᱾ ᱢᱤᱫᱴᱤᱡ ᱫᱚ ᱦᱩᱭᱱᱟ ᱥᱴᱮᱴ ᱟᱨ ᱢᱤᱫᱴᱤᱡ ᱫᱚ ᱦᱩᱭᱱᱟ ᱞᱚ, ᱡᱟᱦᱟᱸ ᱦᱤᱱᱫᱤ ᱛᱮ ᱵᱤᱫᱷᱤ ᱠᱚ ᱢᱮᱱᱮᱜᱼᱟ ᱠᱚ᱾ ᱞᱚ ᱢᱟᱵᱚᱱ ᱵᱚᱱ ᱵᱩᱡᱷᱟᱹᱣ ᱠᱮᱜᱼᱟ ᱡᱮ ᱞᱚ ᱫᱚ ᱪᱮᱫ ᱠᱟᱱᱟ, ᱵᱤᱫᱷᱤ ᱫᱚ ᱪᱮᱫ ᱠᱟᱱᱟ᱾ ᱮᱱᱠᱷᱟᱱ ᱱᱤᱛᱚᱜ ᱵᱚᱱ ᱧᱮᱞᱟ ᱡᱮ ᱵᱤᱫᱷᱤ ᱫᱚ ᱚᱠᱚᱭ ᱵᱮᱱᱟᱣᱟᱭ᱾ ᱛᱚ ᱵᱷᱟᱨᱚᱛ ᱨᱮᱭᱟᱜ ᱥᱚᱝᱵᱤᱫᱷᱟᱱ ᱨᱮ ᱟᱨᱴᱤᱠᱮᱞ 12 ᱞᱮᱠᱟᱛᱮ ᱞᱚ ᱫᱚ ᱥᱴᱮᱴ ᱮ ᱵᱮᱱᱟᱣᱟᱭ᱾ ᱮᱱᱠᱷᱟᱱ ᱥᱴᱮᱴ ᱫᱚ ᱚᱠᱚᱭ ᱠᱟᱱᱟ? ᱟᱨᱴᱤᱠᱮᱞ 12 ᱞᱮᱠᱟᱛᱮ ᱢᱮᱱᱟᱜᱼᱟ ᱡᱮ ᱥᱴᱮᱴ ᱫᱚ ᱥᱮᱱᱴᱨᱟᱞ ᱜᱚᱨᱢᱮᱱᱴ ᱟᱨ ᱯᱟᱨᱞᱤᱭᱟᱢᱮᱱᱴ᱾ ᱯᱚᱱᱚᱛ ᱥᱚᱨᱠᱟᱨ ᱟᱨ ᱞᱮᱡᱤᱥᱞᱮᱪᱟᱨ, ᱢᱟᱱᱮ ᱞᱮᱡᱤᱥᱞᱮᱴᱤᱵᱷ ᱮᱥᱮᱢᱵᱞᱤ ᱟᱨ ᱞᱮᱡᱤᱥᱞᱮᱴᱤᱵᱷ ᱠᱟᱣᱩᱱᱥᱤᱞ, ᱱᱩᱠᱤᱱ ᱦᱚᱸᱠᱤᱱ ᱥᱴᱮᱴ ᱠᱟᱱᱟ᱾ ᱚᱠᱚᱭ ᱠᱚᱠᱚ ᱦᱤᱡᱩᱜᱼᱟ ᱞᱮᱡᱤᱥᱞᱮᱪᱟᱨ ᱮᱥᱮᱢᱵᱞᱤ ᱨᱮᱫᱚ? ᱮᱥᱮᱢᱵᱞᱤ ᱨᱮᱫᱚ ᱠᱚ ᱦᱤᱡᱩᱜᱼᱟ ᱜᱚᱵᱷᱚᱨᱱᱚᱨ, ᱞᱮᱡᱤᱥᱞᱮᱴᱤᱵᱷ ᱮᱥᱮᱢᱵᱞᱤ ᱟᱨ ᱞᱮᱡᱤᱥᱞᱮᱴᱤᱵᱷ ᱠᱟᱣᱩᱱᱥᱤᱞ᱾ ᱠᱟᱣᱩᱱᱥᱤᱞ᱾ ᱦᱚᱸ, ᱱᱚᱣᱟ ᱫᱚᱠᱚ ᱢᱮᱛᱟᱜᱼᱟ ᱞᱮᱡᱤᱥᱞᱮᱪᱟᱨ᱾ ᱡᱟᱦᱟᱸ ᱨᱮ ᱮᱢᱮᱞᱮ ᱠᱚᱠᱚ ᱛᱟᱦᱮᱱᱟ᱾ ᱡᱟᱦᱟᱸ ᱨᱮ ᱮᱢᱮᱞᱮ ᱠᱚᱠᱚ ᱛᱟᱦᱮᱱᱟ᱾ ᱟᱪᱪᱷᱟ᱾ ᱟᱨ ᱡᱮᱢᱚᱱ ᱟᱵᱚ ᱱᱚᱰᱮ ᱡᱷᱟᱲᱠᱷᱚᱸᱰ ᱨᱮᱫᱚ ᱮᱢᱮᱞᱥᱤ ᱵᱟᱹᱱᱩᱜ ᱠᱚᱣᱟ, ᱪᱮᱠᱟᱛᱮ ᱱᱚᱰᱮ ᱫᱚ ᱢᱤᱫᱴᱤᱡ ᱜᱮᱭᱟ ᱞᱮᱡᱤᱥᱞᱮᱴᱤᱵᱷ ᱮᱥᱮᱢᱵᱞᱤ᱾ ᱮᱠᱷᱮᱡ ᱵᱤᱦᱟᱨ ᱨᱮᱫᱚ ᱮᱢᱮᱞᱥᱤ ᱢᱮᱱᱟᱜ ᱠᱚᱣᱟ, ᱡᱟᱦᱟᱸ ᱨᱮᱫᱚ ᱵᱟᱨᱭᱟ ᱥᱚᱫᱚᱱ ᱢᱮᱱᱟᱜᱼᱟ, ᱞᱮᱡᱤᱥᱞᱮᱴᱤᱵᱷ ᱮᱥᱮᱢᱵᱞᱤ ᱟᱨ ᱞᱮᱡᱤᱥᱞᱮᱴᱤᱵᱷ ᱠᱟᱣᱩᱱᱥᱤᱞ᱾ ᱟᱨ ᱞᱮᱡᱤᱥᱞᱮᱴᱤᱵᱷ ᱠᱟᱣᱩᱱᱥᱤᱞ ᱨᱮᱱ ᱢᱮᱢᱵᱟᱨ ᱫᱚ ᱮᱢᱮᱞᱥᱤ ᱠᱚ ᱢᱮᱛᱟ ᱠᱚᱣᱟ᱾ ᱟᱪᱪᱷᱟ᱾ ᱟᱨ ᱢᱮᱱᱟᱜᱼᱟ ᱞᱳᱠᱟᱞ ᱚᱨ ᱟᱫᱟᱨ ᱚᱛᱷᱚᱨᱤᱴᱤ, ᱡᱟᱦᱟᱸᱭ ᱟᱡᱟᱜ ᱮᱨᱤᱭᱟ ᱞᱟᱹᱜᱤᱫ ᱠᱟᱹᱱᱩᱱᱮ ᱵᱮᱱᱟᱣ ᱫᱟᱲᱮᱭᱟᱜᱼᱟᱭ ᱥᱮ ᱠᱟᱹᱱᱩᱱᱮ ᱞᱟᱹᱜᱩ ᱦᱚᱪᱚ ᱫᱟᱲᱮᱭᱟᱜᱼᱟᱭ, ᱚᱱᱟ ᱫᱚ ᱠᱟᱱᱟ ᱞᱳᱠᱟᱞ ᱚᱛᱷᱚᱨᱤᱴᱤ᱾ ᱱᱩᱠᱩ ᱫᱚᱠᱚ ᱥᱴᱮᱴ ᱠᱟᱱᱟ, ᱱᱩᱠᱩ ᱫᱚ ᱠᱟᱹᱱᱩᱱ ᱠᱚ ᱵᱮᱱᱟᱣ ᱫᱟᱲᱮᱭᱟᱜᱼᱟ᱾ ᱟᱫᱚ ᱞᱳᱠᱟᱞ ᱚᱛᱷᱚᱨᱤᱴᱤ ᱠᱚᱫᱚ ᱚᱠᱚᱭ ᱠᱚᱠᱚ ᱢᱮᱛᱟ ᱠᱚ ᱠᱟᱱᱟ ᱱᱟᱦᱟᱜ ᱱᱚᱰᱮ ᱫᱚ ᱞᱳᱠᱟᱞ ᱚᱛᱷᱚᱨᱤᱴᱤ? ᱱᱚᱰᱮ ᱢᱟ ᱟᱹᱰᱤ ᱰᱷᱮᱨ ᱦᱩᱭ ᱫᱟᱲᱮᱭᱟᱜᱼᱟ, ᱱᱚᱰᱮ ᱡᱟᱦᱟᱸ ᱞᱮᱠᱟ ᱠᱳᱢᱯᱟᱱᱤ ᱦᱚᱸ ᱢᱮᱱᱟᱜ ᱜᱮᱭᱟ, ᱪᱮ ᱯᱩᱞᱤᱥ ᱛᱷᱟᱱᱟ ᱦᱚᱸ ᱢᱮᱱᱟᱜ ᱜᱮᱭᱟ, ᱟᱨ ᱡᱟᱦᱟᱸ ᱨᱮ ᱟᱹᱛᱩ ᱚᱲᱟᱜ ᱨᱮᱵᱚᱱ ᱢᱮᱱᱟᱜ ᱵᱚᱱᱟ, ᱮᱱᱠᱷᱟᱡ ᱱᱚᱣᱟ ᱱᱟᱦᱟᱜ ᱞᱳᱠᱟᱞ ᱚᱛᱷᱚᱨᱤᱴᱤ ᱫᱚ ᱠᱟᱛᱷᱟ ᱫᱚ ᱱᱟᱦᱟᱜ ᱪᱮᱫ ᱠᱟᱱᱟ? ᱞᱳᱠᱟᱞ ᱚᱛᱷᱚᱨᱤᱴᱤ ᱫᱚ ᱱᱚᱣᱟ ᱠᱟᱱᱟ, ᱡᱟᱦᱟᱸ ᱟᱡᱟᱜ ᱞᱮᱵᱷᱮᱞ ᱨᱮ, ᱡᱮᱢᱚᱱ ᱯᱚᱱᱚᱛ ᱥᱚᱨᱠᱟᱨ ᱡᱩᱫᱤ ᱠᱟᱹᱱᱩᱱᱮ ᱵᱮᱱᱟᱣᱟᱭ ᱯᱩᱨᱟᱹ ᱡᱷᱟᱲᱠᱷᱚᱸᱰ ᱞᱟᱹᱜᱤᱫ, ᱮᱱᱠᱷᱟᱡ ᱞᱳᱠᱟᱞ ᱚᱛᱷᱚᱨᱤᱴᱤ ᱫᱚ ᱟᱡᱟᱜ ᱮᱨᱤᱭᱟ ᱞᱟᱹᱜᱤᱫ ᱠᱟᱹᱱᱩᱱᱮ ᱵᱮᱱᱟᱣ ᱫᱟᱲᱮᱭᱟᱜᱼᱟᱭ᱾ ᱡᱮᱞᱮᱠᱟ ᱢᱤᱭᱩᱱᱤᱥᱤᱯᱟᱞᱤᱴᱤ, ᱢᱤᱭᱩᱱᱤᱥᱤᱯᱟᱞᱤᱴᱤ ᱫᱚ ᱟᱡᱟᱜ ᱮᱨᱤᱭᱟ ᱞᱟᱹᱜᱤᱫ ᱠᱟᱹᱱᱩᱱᱮ ᱵᱮᱱᱟᱣ ᱫᱟᱲᱮᱭᱟᱜᱼᱟ᱾ ᱛᱚ ᱥᱴᱮᱴ ᱨᱮᱭᱟᱜ ᱰᱮᱯᱷᱤᱱᱮᱥᱚᱱ ᱛᱮ ᱢᱤᱭᱩᱱᱤᱥᱤᱯᱟᱞᱤᱴᱤ ᱦᱚᱸ ᱢᱤᱫᱴᱤᱡ ᱥᱴᱮᱴ ᱠᱟᱱᱟ, ᱪᱤᱠᱟᱹᱛᱮ ᱚᱱᱟ ᱟᱡᱟᱜ ᱫᱟᱭᱨᱟ ᱨᱮ ᱠᱟᱹᱱᱩᱱᱮ ᱵᱮᱱᱟᱣ ᱫᱟᱲᱮᱭᱟᱜᱼᱟ᱾ ᱦᱮᱸ ᱪᱮ? ᱚᱱᱠᱟᱜᱮ ᱡᱮᱢᱚᱱ ᱡᱤᱞᱟ ᱯᱚᱨᱤᱥᱚᱫᱽ ᱦᱚᱸ ᱟᱡᱟᱜ ᱮᱨᱤᱭᱟ ᱞᱟᱹᱜᱤᱫ ᱡᱩᱫᱤ ᱟᱡ ᱠᱟᱹᱱᱩᱱ ᱚᱱᱠᱟ ᱫᱚᱨᱠᱟᱨ ᱯᱟᱲᱟᱜ ᱠᱟᱱᱟ ᱡᱮ ᱠᱟᱹᱱᱩᱱ ᱵᱮᱱᱟᱣ ᱦᱩᱭᱩᱜᱼᱟ, ᱟᱠᱚᱣᱟᱜ ᱥᱚᱧᱪᱟᱞᱚᱱ ᱞᱟᱹᱜᱤᱫ ᱥᱮ ᱟᱠᱚᱣᱟᱜ ᱥᱩᱵᱤᱫᱷᱟ ᱞᱟᱹᱜᱤᱫ, ᱚᱱᱟ ᱠᱟᱹᱱᱩᱱᱮ ᱵᱮᱱᱟᱣ ᱫᱟᱲᱮᱭᱟᱜ ᱠᱷᱟᱱ, ᱚᱱᱟ ᱦᱤᱥᱟᱹᱵ ᱛᱮᱫᱚ ᱡᱤᱞᱟ ᱯᱚᱨᱤᱥᱚᱫᱽ ᱦᱚᱸ ᱢᱤᱫᱴᱤᱡ ᱥᱴᱮᱴ ᱠᱟᱱᱟ᱾ ᱥᱟᱶᱛᱮ ᱜᱨᱟᱢ ᱥᱚᱵᱷᱟ ᱦᱚᱸ ᱢᱤᱫᱴᱤᱡ ᱥᱴᱮᱴ ᱠᱟᱱᱟ᱾ ᱚᱱᱟ ᱫᱚ ᱱᱟᱦᱟᱜ ᱪᱮᱫ ᱞᱮᱠᱟ? ᱟᱪᱪᱷᱟ, ᱡᱩᱫᱤ ᱜᱨᱟᱢ ᱥᱚᱵᱷᱟ ᱵᱚᱱ ᱧᱮᱞᱟ, ᱜᱨᱟᱢ ᱥᱚᱵᱷᱟ ᱦᱚᱸ ᱠᱟᱹᱱᱩᱱ ᱵᱮᱱᱟᱣ ᱨᱮ ᱚᱫᱷᱤᱠᱟᱨ ᱛᱟᱭ ᱢᱮᱱᱟᱜᱼᱟ᱾ ᱡᱮᱞᱮᱠᱟ ᱛᱮᱦᱮᱧ ᱱᱤᱭᱟᱹ ᱫᱷᱟᱣ ᱵᱚᱱ ᱧᱮᱞ ᱠᱮᱜᱼᱟ, ᱠᱳᱨᱳᱱᱟ ᱦᱮᱡ ᱮᱱᱟ᱾ ᱛᱚ ᱠᱳᱨᱳᱱᱟ ᱦᱮᱡ ᱠᱷᱟᱱ ᱡᱮᱛᱮ ᱟᱹᱛᱩ ᱨᱮᱜᱮ ᱠᱚ ᱢᱮᱱ ᱠᱮᱜᱼᱟ ᱜᱨᱟᱢ ᱥᱚᱵᱷᱟ ᱠᱟᱛᱮ ᱡᱮ ᱵᱟᱝᱟ ᱪᱚᱞᱚ ᱟᱵᱚ ᱡᱟᱦᱮᱨ ᱨᱮ ᱫᱟᱜ ᱵᱚᱱ ᱫᱩᱞᱟ, ᱡᱮᱢᱚᱱ ᱟᱵᱚ ᱥᱮᱱ ᱱᱚᱣᱟ ᱨᱳᱜᱽ ᱟᱡᱟᱨ ᱠᱚ ᱟᱞᱚ ᱦᱤᱡᱩᱜ ᱢᱟ ᱢᱮᱱᱛᱮ᱾ ᱟᱨ ᱡᱮᱛᱮ ᱦᱚᱲ ᱠᱚ ᱢᱟᱱᱟᱣ ᱵᱟᱛᱟᱣ ᱠᱮᱜᱼᱟ ᱟᱨ ᱡᱟᱦᱮᱨ ᱨᱮ ᱫᱟᱜ ᱠᱚ ᱫᱩᱞ ᱠᱮᱜᱼᱟ᱾ ᱚᱱᱟ ᱥᱟᱶᱛᱮ ᱛᱮᱦᱮᱧ ᱟᱵᱚ ᱛᱤᱥ ᱵᱚᱱ ᱵᱚᱸᱜᱟᱜᱼᱟ, ᱡᱟᱦᱟᱸ ᱵᱚᱸᱜᱟ ᱜᱮ ᱦᱩᱭᱩᱜ, ᱢᱟᱜᱽ ᱵᱚᱸᱜᱟ ᱦᱩᱭᱩᱜ, ᱪᱟᱦᱮ ᱟᱹᱥᱟᱹᱲᱤᱭᱟᱹ ᱪᱮ ᱵᱟᱦᱟ ᱵᱚᱸᱜᱟ ᱦᱩᱭᱩᱜ, ᱜᱨᱟᱢ ᱥᱚᱵᱷᱟ ᱛᱚᱭᱟᱭ᱾ ᱤᱱᱟᱹᱠᱷᱟᱱ ᱜᱨᱟᱢ ᱥᱚᱵᱷᱟ ᱠᱟᱹᱱᱩᱱᱮ ᱵᱮᱱᱟᱣ ᱠᱮᱜᱼᱟ᱾ ᱦᱳᱭ᱾ ᱥᱟᱶᱛᱮ ᱜᱨᱟᱢ ᱥᱚᱵᱷᱟ ᱱᱚᱣᱟ ᱦᱚᱸ ᱛᱚᱭᱟᱭ ᱡᱮ ᱡᱟᱦᱟᱸ ᱜᱮ ᱟᱵᱚ ᱵᱚᱱ ᱯᱚᱨᱚᱵᱽ ᱯᱟᱹᱞᱤᱜ ᱠᱟᱱᱟ, ᱚᱠᱟ ᱞᱮᱠᱟ ᱦᱤᱥᱟᱹᱵ ᱵᱚᱱ ᱢᱟᱱᱟᱣᱟ ᱱᱚᱣᱟ ᱯᱚᱨᱚᱵᱽ ᱯᱟᱹᱞᱤ, ᱚᱱᱟ ᱦᱚᱸ ᱠᱟᱹᱱᱩᱱᱮ ᱵᱮᱱᱟᱣᱟᱭ᱾ ᱦᱮᱸ ᱪᱮ? ᱡᱮ ᱱᱚᱜᱼᱚ ᱱᱚᱣᱟ ᱠᱚᱫᱚ ᱵᱟᱵᱚᱱ ᱠᱟᱹᱢᱤᱭᱟ, ᱱᱚᱜᱼᱚ ᱱᱚᱣᱟ ᱠᱚᱵᱚᱱ ᱠᱟᱹᱢᱤᱭᱟ᱾ ᱦᱳᱭ᱾ ᱦᱮᱸ ᱪᱮ? ᱟᱨ ᱥᱟᱶᱛᱮ ᱛᱤᱱᱟᱹᱜ ᱠᱟᱛᱮ ᱵᱚᱱ ᱪᱟᱸᱫᱟᱭᱟ, ᱱᱚᱣᱟ ᱦᱚᱸ ᱚᱠᱚᱭ ᱱᱤᱥᱪᱚᱭᱟᱭ? ᱜᱨᱟᱢ ᱥᱚᱵᱷᱟ ᱜᱮ᱾ ᱜᱨᱟᱢ ᱥᱚᱵᱷᱟ ᱜᱮ᱾ ᱛᱚ ᱱᱚᱣᱟ ᱞᱮᱠᱟ ᱦᱤᱥᱟᱹᱵ ᱛᱮ ᱱᱚᱣᱟ ᱠᱟᱹᱱᱩᱱᱮ ᱵᱮᱱᱟᱣᱮᱫᱼᱟᱭ ᱟᱡᱟᱜ ᱮᱨᱤᱭᱟ ᱞᱟᱹᱜᱤᱫ᱾ ᱚᱱᱟ ᱦᱤᱥᱟᱹᱵ ᱛᱮ ᱜᱨᱟᱢ ᱥᱚᱵᱷᱟ ᱢᱤᱫᱴᱤᱡ ᱥᱴᱮᱴ ᱠᱟᱱᱟ᱾ ᱟᱪᱪᱷᱟ, ᱚᱱᱟ ᱛᱤᱱᱟᱹᱜ ᱢᱟᱱᱟᱣ ᱵᱟᱛᱟᱣ ᱢᱮᱱᱟᱜᱼᱟ ᱛᱟᱵᱚᱱ ᱪᱮ ᱵᱟᱹᱱᱩᱜ ᱟᱹᱱᱤᱡ? ᱡᱮᱞᱮᱠᱟ ᱠᱚ ᱢᱮᱱᱟ, ᱚᱠᱚᱭ ᱛᱟᱨᱟ ᱠᱚᱫᱚ ᱠᱚ ᱢᱮᱱᱟ ᱜᱨᱟᱢ ᱥᱚᱵᱷᱟ ᱦᱟᱜ ᱢᱟᱱᱟᱣ ᱵᱟᱛᱟᱣ ᱢᱮᱱᱟᱜᱼᱟ, ᱛᱟᱨᱟ ᱠᱚᱫᱚ ᱠᱚ ᱢᱮᱱᱟ ᱤᱭᱟᱹ ᱜᱮ, ᱚᱱᱟ ᱟᱵᱚᱣᱟᱜ ᱨᱮᱫᱚ ᱩᱱᱟᱹᱜ ᱢᱟᱱᱟᱣ ᱵᱟᱛᱟᱣ ᱫᱚ ᱵᱟᱹᱱᱩᱜ ᱟᱹᱱᱤᱡ, ᱡᱟᱦᱟᱸᱭ ᱚᱯᱷᱤᱥᱟᱨ ᱢᱮᱱᱟᱭᱟ, ᱥᱚᱨᱠᱟᱨᱤ ᱚᱯᱷᱤᱥᱟᱨ, ᱩᱱᱠᱩ ᱠᱚᱣᱟᱜ ᱜᱮ ᱪᱮ ᱩᱱᱠᱩᱣᱟᱜ ᱜᱮ ᱢᱟᱱᱟᱣ ᱵᱟᱛᱟᱣ ᱢᱮᱱᱟᱜᱼᱟ᱾ ᱮᱱᱠᱷᱟᱱ ᱱᱚᱣᱟ ᱱᱟᱦᱟᱜ ᱪᱤᱠᱟ ᱵᱚᱱ ᱵᱟᱲᱟᱭᱟ ᱢᱮᱱᱛᱮ? ᱡᱩᱫᱤ ᱱᱩᱭ ᱞᱳᱠᱟᱞ ᱚᱛᱷᱚᱨᱤᱴᱤ ᱠᱟᱱᱟᱭ, ᱮᱱᱠᱷᱟᱱ ᱢᱟᱱᱟᱣ ᱵᱟᱛᱟᱣ ᱛᱟᱭ ᱛᱤᱱᱟᱹᱜ ᱢᱮᱱᱟᱜᱼᱟ, ᱚᱱᱟ ᱫᱚ ᱚᱠᱟ ᱞᱮᱠᱟ ᱛᱮᱵᱚᱱ ᱵᱟᱲᱟᱭ ᱧᱟᱢᱟ? ᱥᱟᱹᱨᱤ ᱠᱟᱛᱷᱟ ᱠᱟᱱᱟ᱾ ᱱᱤᱛᱚᱜ ᱫᱚ ᱮᱱᱠᱷᱟᱱ ᱠᱟᱹᱱᱩᱱᱤ ᱟᱥᱯᱮᱠᱴ ᱵᱚᱱ ᱧᱮᱞᱟ᱾ ᱦᱳᱭ᱾ ᱡᱮ ᱢᱟᱱᱟᱣ ᱵᱟᱛᱟᱣ ᱢᱮᱱᱟᱜᱼᱟ ᱪᱮ ᱵᱟᱹᱱᱩᱜ ᱟᱹᱱᱤᱡ᱾ ᱟᱵᱚ ᱟᱹᱛᱩ ᱚᱲᱟᱜ ᱨᱮᱵᱚᱱ ᱧᱮᱞᱟ, ᱵᱤᱦᱟᱹ ᱵᱟᱯᱞᱟ ᱦᱩᱭᱩᱜᱼᱟ᱾ ᱡᱩᱫᱤ ᱵᱤᱦᱟᱹ ᱵᱟᱯᱞᱟ ᱦᱩᱭᱩᱜ ᱠᱟᱱᱟ, ᱛᱚ ᱮᱱᱠᱷᱟᱱ ᱚᱱᱟ ᱨᱮᱭᱟᱜ ᱥᱟᱹᱠᱷᱤ ᱥᱚᱵᱷᱟ ᱫᱚ ᱚᱠᱚᱭ ᱮᱢᱟᱭ? ᱛᱚ ᱢᱟᱹᱡᱷᱤ ᱢᱚᱬᱮ ᱦᱚᱲ ᱜᱮ ᱱᱟᱦᱟᱜ᱾ ᱢᱚᱬᱮ ᱦᱚᱲ ᱜᱮ, ᱢᱚᱬᱮ ᱦᱚᱲ ᱢᱟ ᱜᱨᱟᱢ ᱥᱚᱵᱷᱟ ᱨᱮᱱ ᱯᱟᱨᱴ ᱠᱟᱱᱟ ᱠᱚ᱾ ᱦᱳᱭ᱾ ᱛᱮᱦᱮᱧ ᱩᱱᱤᱭᱟᱜ ᱧᱩᱛᱩᱢ ᱨᱮᱥᱚᱱ ᱠᱟᱨᱰ ᱨᱮ ᱚᱞᱚᱜᱚᱜᱼᱟ ᱱᱟᱦᱟᱜ᱾ ᱦᱳᱭ᱾ ᱡᱮ ᱱᱩᱭᱤᱡ ᱵᱟᱹᱦᱩ ᱠᱟᱱᱟᱭ᱾ ᱛᱚ ᱚᱱᱟ ᱫᱚ ᱚᱠᱚᱭ ᱰᱤᱥᱟᱭᱤᱰ? ᱜᱨᱟᱢ ᱥᱚᱵᱷᱟ ᱜᱮ᱾ ᱜᱨᱟᱢ ᱥᱚᱵᱷᱟ ᱜᱮ᱾ ᱛᱮᱦᱮᱧ ᱡᱩᱫᱤ ᱜᱨᱟᱢ ᱥᱚᱵᱷᱟ ᱵᱟᱭ ᱵᱟᱯᱞᱟ ᱠᱟᱹᱠᱤᱱᱟ, ᱤᱱᱟᱹᱠᱷᱟᱱ ᱩᱱᱤᱭᱟᱜ ᱧᱩᱛᱩᱢ ᱨᱟᱥᱚᱱ ᱠᱟᱨᱰ ᱨᱮ ᱪᱟᱞᱟᱜᱼᱟ ᱡᱮ ᱩᱱᱤᱡ ᱵᱟᱹᱦᱩ ᱠᱟᱱᱟᱭ ᱢᱮᱱᱛᱮ? ᱵᱟᱝᱟ᱾ ᱵᱟᱭ ᱦᱩᱭᱩᱜᱚᱜᱼᱟ᱾ ᱤᱱᱟᱹᱠᱷᱟᱱ ᱫᱚ ᱜᱨᱟᱢ ᱥᱚᱵᱷᱟ ᱦᱟᱜ ᱡᱟᱦᱟᱸ ᱜᱮ ᱱᱤᱨᱱᱚᱭ, ᱚᱱᱟ ᱠᱟᱹᱱᱩᱱ ᱵᱟᱛᱟᱣ ᱮᱱᱟ ᱪᱮ ᱵᱟᱝᱟ? ᱵᱟᱠᱷᱟᱡ ᱨᱮᱥᱚᱱ ᱠᱟᱨᱰ ᱨᱮ ᱪᱮᱠᱟ ᱵᱟᱭ ᱦᱮᱡ ᱠᱚᱜᱼᱟ? ᱟᱨ ᱛᱮᱦᱮᱧ ᱡᱩᱫᱤ ᱱᱩᱭ ᱜᱨᱟᱢ ᱥᱚᱵᱷᱟ ᱢᱮᱱᱟ, "ᱵᱟᱝ, ᱱᱩᱭ ᱫᱚ ᱱᱩᱭ ᱦᱚᱯᱚᱱ ᱠᱟᱱᱟᱭ", ᱚᱱᱟ ᱦᱤᱥᱟᱹᱵ ᱛᱮ ᱩᱱᱤᱭᱟᱜ ᱠᱟᱨᱰ ᱨᱮ ᱧᱩᱛᱩᱢ ᱞᱮᱠᱷᱟᱜ ᱠᱟᱱᱟ᱾ ᱟᱪᱪᱷᱟ, ᱥᱟᱶᱛᱮ ᱟᱵᱚ ᱡᱩᱫᱤ ᱵᱚᱱ ᱧᱮᱞᱟ ᱦᱟᱥᱟ ᱦᱟᱹᱴᱤᱧ ᱨᱮᱭᱟᱜ ᱵᱮᱯᱟᱨ, ᱜᱨᱟᱢ ᱥᱚᱵᱷᱟᱭ ᱰᱤᱥᱟᱭᱤᱰ ᱠᱮᱜᱼᱟ ᱥᱮ ᱜᱨᱟᱢ ᱥᱚᱵᱷᱟᱭ ᱱᱤᱥᱪᱚᱭ ᱠᱮᱜᱼᱟ ᱥᱮ ᱱᱤᱨᱱᱚᱭ ᱠᱮᱜᱼᱟᱭ ᱡᱮ ᱯᱷᱟᱞᱱᱟ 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 ᱫᱚ ᱱᱩᱭ ᱨᱮᱱ ᱦᱚᱯᱚᱱ ᱠᱟᱱᱟ ᱠᱚ᱾ ᱟᱨ ᱩᱱᱠᱩ ᱛᱟᱞᱟᱨᱮ ᱦᱟᱥᱟ ᱦᱟᱹᱴᱤᱧᱚᱜᱼᱟ᱾ ᱦᱳᱭ᱾ ᱟᱪᱪᱷᱟ, ᱱᱩᱠᱩ ᱡᱮ ᱦᱚᱯᱚᱱ ᱠᱟᱱᱟ ᱠᱚ ᱱᱩᱭ ᱨᱤᱱ, ᱚᱱᱟ ᱫᱚ ᱚᱠᱚᱭ ᱱᱤᱥᱪᱚᱭ ᱟᱠᱟᱜᱼᱟ? ᱜᱨᱟᱢ ᱥᱚᱵᱷᱟ ᱜᱮ᱾ ᱡᱮᱦᱮᱛᱩ ᱜᱨᱟᱢ ᱥᱚᱵᱷᱟ ᱨᱮ ᱩᱱᱤ ᱨᱮᱱ ᱟᱭᱳ ᱵᱟᱵᱟ ᱠᱤᱱ ᱵᱟᱯᱞᱟ ᱞᱮᱱᱟ ᱟᱨ ᱜᱨᱟᱢ ᱥᱚᱵᱷᱟᱭ ᱵᱟᱯᱞᱟ ᱞᱟᱜ ᱠᱤᱱᱟ, ᱚᱱᱟ ᱞᱮᱠᱟᱛᱮ ᱩᱱᱠᱤᱱ ᱫᱚ ᱵᱟᱹᱦᱩ ᱡᱟᱶᱟᱭ ᱠᱤᱱ ᱦᱩᱭᱮᱱᱟ᱾ ᱟᱨ ᱩᱱᱤ ᱨᱤᱱ ᱡᱟᱦᱟᱸ ᱛᱤᱱᱟᱹᱜ ᱜᱮ ᱦᱚᱯᱚᱱ ᱠᱚ ᱦᱩᱭᱩᱜᱚᱜᱼᱟ, ᱩᱱᱠᱩ ᱫᱚ ᱩᱱᱠᱤᱱ ᱨᱤᱱ ᱦᱚᱯᱚᱱ ᱢᱮᱱᱛᱮ ᱠᱚ ᱞᱮᱠᱷᱟᱜᱼᱟ᱾ ᱦᱳᱭ᱾ ᱟᱨ ᱡᱚᱠᱷᱚᱱ ᱜᱮ ᱦᱟᱥᱟ ᱦᱟᱹᱴᱤᱧᱚᱜᱼᱟ, ᱦᱟᱥᱟ ᱦᱟᱹᱴᱤᱧ ᱢᱟᱱᱮ ᱠᱟᱹᱱᱩᱱᱟᱱ ᱪᱤᱠᱟᱹᱛᱮ ᱨᱮᱡᱤᱥᱴᱟᱨ ᱨᱮ ᱨᱮᱡᱤᱥᱴᱟᱨᱚᱜᱼᱟ᱾ ᱮᱱᱠᱷᱟᱱ ᱡᱚᱠᱷᱚᱱ ᱨᱮᱡᱤᱥᱴᱟᱨ ᱨᱮ ᱨᱮᱡᱤᱥᱴᱟᱨᱚᱜᱼᱟ, ᱟᱨ ᱩᱱᱤ ᱨᱤᱱ ᱦᱚᱯᱚᱱ ᱠᱚ ᱦᱚᱯᱚᱱ ᱢᱮᱱᱛᱮ ᱢᱟᱱᱱᱚᱛᱟ ᱧᱟᱢ ᱠᱟᱛᱮ ᱦᱟᱥᱟ ᱨᱮᱭᱟᱜ ᱥᱮᱭᱟᱨ ᱠᱚ ᱧᱟᱢᱟ ᱥᱮ ᱦᱟᱥᱟ ᱨᱮ ᱦᱟᱹᱴᱤᱧ ᱠᱚ ᱧᱟᱢᱟ, ᱮᱱᱠᱷᱟᱱ ᱥᱚᱨᱠᱟᱨ ᱢᱟᱱᱱᱚᱛᱟ ᱮᱢ ᱠᱟᱜ ᱪᱮ ᱵᱟᱭ ᱮᱢ ᱠᱮᱜᱼᱟ? ᱮᱢ ᱟᱠᱟᱫ ᱟᱭ᱾ ᱮᱢ ᱟᱠᱟᱫ ᱟᱭ᱾ ᱛᱚ ᱡᱩᱫᱤ ᱱᱟᱦᱟᱜ ᱢᱟᱱᱱᱚᱛᱟ ᱵᱟᱭ ᱧᱟᱢ ᱠᱮᱭᱟ ᱦᱩᱱᱟᱹᱝ, ᱤᱱᱟᱹᱠᱷᱟᱱ ᱜᱨᱟᱢ ᱥᱚᱵᱷᱟ ᱜᱮ ᱡᱟᱦᱟᱸᱭ ᱦᱟᱹᱴᱤᱧ ᱠᱮᱫ ᱦᱟᱥᱟ, ᱪᱮ ᱜᱨᱟᱢ ᱥᱚᱵᱷᱟᱭ ᱢᱮᱱ ᱠᱮᱫ ᱱᱩᱭ ᱨᱤᱱ ᱫᱚ ᱱᱩᱭ ᱱᱩᱭ ᱦᱚᱯᱚᱱ ᱠᱟᱱᱟ ᱠᱚ, ᱮᱱᱠᱷᱟᱱ ᱚᱱᱟ ᱦᱤᱥᱟᱹᱵ ᱛᱮᱢᱟ ᱦᱟᱥᱟ ᱦᱚᱸ ᱵᱟᱠᱚ ᱧᱟᱢ ᱠᱮᱭᱟ ᱦᱩᱱᱟᱹᱝ᱾ ᱛᱚ ᱡᱮᱦᱮᱛᱩ ᱜᱨᱟᱢ ᱥᱚᱵᱷᱟ ᱨᱮᱭᱟᱜ ᱢᱟᱱᱱᱚᱛᱟ ᱢᱮᱱᱟᱜᱼᱟ, ᱠᱟᱹᱱᱩᱱᱤ ᱯᱨᱚᱠᱨᱤᱭᱟ ᱨᱮ ᱜᱨᱟᱢ ᱥᱚᱵᱷᱟ ᱦᱟᱜ ᱚᱫᱷᱤᱠᱟᱨ ᱛᱟᱭ ᱢᱮᱱᱟᱜᱼᱟ, ᱚᱱᱟ ᱞᱮᱠᱟ ᱛᱮᱜᱮ ᱦᱚᱯᱚᱱ ᱠᱚᱦᱚᱸ ᱦᱟᱥᱟ ᱠᱚᱠᱚ ᱧᱟᱢᱮᱜᱼᱟ᱾ ᱛᱚ ᱱᱚᱣᱟ ᱞᱮᱠᱟᱛᱮ ᱡᱩᱫᱤ ᱟᱵᱚ ᱵᱚᱱ ᱧᱟᱢᱟ, ᱜᱨᱟᱢ ᱥᱚᱵᱷᱟ ᱢᱤᱫᱴᱤᱡ ᱥᱴᱮᱴ ᱠᱟᱱᱟ, ᱥᱟᱶᱛᱮ ᱜᱨᱟᱢ ᱥᱚᱵᱷᱟ ᱫᱚ ᱠᱟᱹᱱᱩᱱᱤ ᱢᱟᱱᱱᱚᱛᱟ ᱦᱚᱸᱭ ᱧᱟᱢ ᱟᱠᱟᱫᱼᱟ᱾ ᱧᱟᱢ ᱟᱠᱟᱫᱼᱟ᱾ ᱟᱪᱪᱷᱟ, ᱱᱚᱣᱟ ᱢᱟ ᱱᱟᱦᱟᱜ ᱚᱱᱟ ᱢᱤᱫᱴᱤᱡ ᱟᱵᱚ ᱯᱟᱦᱴᱟ ᱛᱮᱵᱚᱱ ᱞᱟᱹᱭ ᱠᱮᱜᱼᱟ, ᱪᱮᱫ ᱱᱚᱝᱠᱟ ᱟᱨᱦᱚᱸ ᱡᱟᱦᱟᱱᱟᱜ ᱚᱞ ᱢᱮᱱᱟᱜᱼᱟ ᱪᱮ ᱠᱚ ᱢᱮᱱ ᱫᱚ ᱚᱱᱟ ᱥᱩᱯᱨᱤᱢ ᱠᱳᱨᱴ ᱨᱮᱱᱟᱜ ᱠᱟᱜᱚᱡᱽ ᱠᱚᱨᱮ ᱪᱮ ᱪᱮᱫ ᱠᱚᱨᱮ ᱠᱚ ᱞᱟᱹᱭᱟ ᱢᱮᱱᱛᱮ ᱜᱨᱟᱢ ᱥᱚᱵᱷᱟ ᱪᱮᱫ ᱚᱱᱠᱟ ᱡᱟᱦᱟᱱᱟᱜ ᱢᱮᱱᱟᱜᱼᱟ? ᱦᱳᱭ, ᱢᱮᱱᱟᱜᱼᱟ᱾ ᱠᱟᱹᱱᱩᱱ ᱨᱮᱱᱟᱜ ᱡᱩᱫᱤ ᱵᱚᱱ ᱠᱟᱛᱷᱟ ᱵᱚᱱ ᱧᱮᱞᱟ, ᱛᱚ ᱯᱮᱥᱟ ᱠᱟᱹᱱᱩᱱ ᱨᱮᱦᱚᱸ ᱢᱮᱱᱟᱜᱼᱟ᱾ ᱯᱮᱥᱟ ᱠᱟᱹᱱᱩᱱ ᱨᱮ ᱪᱮᱫ ᱢᱮᱱᱟᱜᱼᱟ? ᱡᱟᱦᱟᱸ ᱛᱤᱱᱟᱹᱜ ᱜᱮ ᱰᱮᱵᱷᱞᱚᱯᱢᱮᱱᱴ ᱯᱨᱚᱡᱮᱠᱴ ᱦᱩᱭᱩᱜᱚᱜᱼᱟ, ᱚᱱᱟ ᱫᱚ ᱜᱨᱟᱢ ᱥᱚᱵᱷᱟ ᱚᱱᱩᱢᱚᱛᱤ ᱡᱚᱨᱩᱨᱤ ᱠᱟᱱᱟ᱾ ᱟᱪᱪᱷᱟ᱾ ᱥᱟᱶᱛᱮ ᱞᱮᱱᱰ ᱮᱠᱩᱡᱮᱥᱚᱱ ᱵᱤᱞ ᱡᱩᱫᱤ ᱵᱚᱱ ᱧᱮᱞᱟ, ᱵᱷᱩᱢᱤ ᱚᱫᱷᱤᱜᱨᱚᱦᱚᱱ ᱵᱤᱞ, ᱵᱷᱩᱢᱤ ᱚᱫᱷᱤᱜᱨᱚᱦᱚᱱ ᱵᱤᱞ ᱨᱮᱦᱚᱸ ᱱᱚᱣᱟ ᱢᱮᱱᱟᱜᱼᱟ ᱡᱮ ᱜᱨᱟᱢ ᱥᱚᱵᱷᱟ ᱦᱟᱜ ᱥᱚᱦᱢᱚᱛᱤ ᱥᱮ ᱚᱱᱩᱢᱚᱛᱤ ᱫᱚ ᱱᱮᱦᱟᱛ ᱜᱮ ᱫᱚᱨᱠᱟᱨ ᱠᱟᱱᱟ᱾ ᱟᱪᱪᱷᱟ᱾ ᱮᱱᱠᱷᱟᱱ ᱠᱟᱹᱱᱩᱱᱤ ᱢᱟᱱᱱᱚᱛᱟ ᱧᱟᱢ ᱠᱮᱭᱟ᱾ ᱥᱟᱶᱛᱮ ᱥᱩᱯᱨᱤᱢ ᱠᱳᱨᱴ ᱦᱚᱸ ᱱᱚᱣᱟ ᱢᱟᱱᱱᱚᱛᱟ ᱫᱚ ᱮᱢ ᱟᱠᱟᱫᱼᱟᱭ᱾ ᱟᱵᱚ ᱡᱩᱫᱤ ᱵᱮᱫᱟᱱᱛᱟ ᱠᱮᱥ ᱨᱮᱵᱚᱱ ᱧᱮᱞᱟ, ᱥᱩᱯᱨᱤᱢ ᱠᱳᱨᱴ ᱟᱹᱰᱤ ᱠᱞᱤᱭᱟᱨᱞᱤ ᱚᱞ ᱟᱠᱟᱫᱼᱟᱭ, ᱟᱹᱰᱤ ᱥᱯᱚᱥᱴᱚ ᱥᱟᱺᱦᱤᱡ ᱚᱞ ᱟᱠᱟᱫᱼᱟᱭ ᱡᱮ ᱜᱨᱟᱢ ᱥᱚᱵᱷᱟ ᱫᱚ ᱢᱤᱫᱴᱤᱡ ᱚᱛᱷᱚᱨᱤᱴᱤ ᱠᱟᱱᱟᱭ᱾ ᱟᱨ ᱚᱠᱚᱭ ᱚᱫᱷᱤᱠᱟᱨᱤᱭᱟᱜ ᱦᱚᱸ ᱥᱮ ᱚᱠᱚᱭ ᱚᱯᱷᱤᱥᱟᱨ ᱦᱚᱸ ᱱᱚᱣᱟ ᱫᱟᱲᱮ ᱫᱚ ᱵᱟᱹᱱᱩᱜ ᱟᱹᱱᱤᱡ ᱡᱮ ᱜᱨᱟᱢ ᱥᱚᱵᱷᱟᱭ ᱞᱮᱵᱮᱫ ᱞᱟᱰᱚ ᱫᱟᱲᱮᱭᱟᱭᱟ᱾ ᱚᱱᱟ ᱢᱮᱱᱛᱮ ᱛᱟᱨᱯᱚᱨᱮ ᱯᱤ ᱨᱟᱵᱤ ᱨᱮᱰᱰᱤᱭᱟᱜ ᱡᱟᱡᱽᱢᱮᱱᱴ ᱨᱮᱦᱚᱸ ᱢᱮᱱᱟᱜᱼᱟ ᱜᱨᱟᱢ ᱥᱚᱵᱷᱟ᱾ ᱛᱚ ᱱᱚᱜᱼᱚ ᱱᱟ ᱠᱚ ᱡᱩᱫᱤ ᱵᱚᱱ ᱧᱮᱞᱟ, ᱠᱟᱹᱱᱩᱱᱤ ᱢᱟᱱᱱᱚᱛᱟ ᱢᱟ ᱧᱟᱢ ᱟᱠᱟᱫ ᱜᱮᱭᱟᱭ, ᱥᱟᱶᱛᱮ ᱥᱩᱯᱨᱤᱢ ᱠᱳᱨᱴ ᱦᱚᱸ ᱥᱮ ᱠᱳᱨᱴ ᱦᱚᱸ ᱜᱨᱟᱢ ᱥᱚᱵᱷᱟ ᱢᱟᱱᱱᱚᱛᱟ ᱧᱟᱢ ᱟᱠᱟᱫᱟᱭ᱾ ᱠᱟᱛᱷᱟ ᱞᱮᱠᱟᱛᱮ ᱟᱹᱰᱤᱜᱟᱱ ᱡᱤᱱᱤᱥ ᱵᱟᱹᱦᱩ ᱡᱟᱶᱟᱭ ᱨᱮᱭᱟᱜ ᱱᱮᱭᱟᱢ, ᱟᱹᱰᱤᱜᱟᱱ ᱠᱷᱮᱛᱨᱚ ᱨᱮ ᱱᱚᱝᱠᱟ ᱦᱩᱭᱩᱜᱼᱟ, ᱡᱟᱦᱟᱸᱭ ᱠᱚ ᱠᱳᱨᱴ ᱨᱮ ᱡᱩᱫᱤ ᱠᱚ ᱠᱮᱥ ᱠᱮᱜᱼᱟ ᱠᱚ, ᱮᱱᱠᱷᱟᱱ ᱠᱳᱨᱴ ᱫᱚ ᱡᱮᱛᱮ ᱞᱮᱠᱟᱜᱮ ᱡᱟᱦᱟᱸ ᱛᱤᱱᱟᱹᱜ ᱤᱧᱟᱹᱜ ᱱᱚᱞᱮᱡᱽ ᱨᱮ ᱢᱮᱱᱟᱜᱼᱟ, ᱡᱮᱛᱮ ᱞᱮᱠᱟ ᱠᱮᱥ ᱜᱮ ᱩᱱᱤ ᱫᱚ ᱜᱨᱟᱢ ᱥᱚᱵᱷᱟ ᱛᱮ ᱣᱟᱯᱚᱥ ᱠᱟᱜᱼᱟ ᱡᱮ ᱵᱟᱝᱟ, ᱱᱚᱣᱟ ᱫᱚ ᱟᱯᱮᱭᱟᱜ ᱠᱟᱹᱱᱩᱱ ᱞᱮᱠᱟᱛᱮ ᱱᱚᱣᱟ ᱫᱚ ᱥᱚᱢᱡᱷᱚᱛᱟᱭ ᱯᱮ᱾ ᱤᱱᱟᱹᱠᱷᱟᱱ ᱠᱳᱨᱴ ᱦᱚᱸ ᱢᱟᱱᱱᱚᱛᱟ ᱮᱢᱟᱭ᱾ ᱠᱳᱨᱴ ᱡᱩᱫᱤ ᱢᱟᱱᱱᱚᱛᱟ ᱵᱟᱭ ᱮᱢ ᱠᱮᱭᱟ, ᱤᱱᱟᱹᱠᱷᱟᱱ ᱱᱚᱝᱠᱟᱱ ᱠᱮᱥ ᱫᱚ ᱪᱮᱫᱟᱜ ᱣᱟᱯᱚᱥ ᱮ ᱵᱷᱮᱡᱟ ᱠᱟᱜᱼᱟ ᱜᱨᱟᱢ ᱥᱚᱵᱷᱟ ᱨᱮ? ᱢᱟᱱᱮ ᱠᱟᱹᱱᱩᱱ ᱨᱮᱭᱟᱜ ᱦᱚᱸ ᱢᱟᱱᱱᱚᱛᱟ ᱢᱮᱱᱟᱜᱼᱟ ᱜᱨᱟᱢ ᱥᱚᱵᱷᱟ ᱦᱟᱜ, ᱛᱚᱵᱮ ᱛᱚ ᱠᱳᱨᱴ ᱦᱚᱸ ᱢᱟᱱᱟᱣ ᱵᱟᱛᱟᱣᱮᱜᱼᱟᱭ᱾ ᱟᱨ ᱟᱹᱰᱤᱜᱟᱱ ᱡᱤᱱᱤᱥ ᱱᱚᱝᱠᱟ ᱢᱮᱱᱟᱜᱼᱟ, ᱜᱨᱟᱢ ᱥᱚᱵᱷᱟ ᱨᱮ ᱡᱟᱦᱟᱸ ᱛᱚᱭ ᱟᱠᱟᱱᱟ ᱥᱮ ᱜᱨᱟᱢ ᱥᱚᱵᱷᱟ ᱨᱮ ᱡᱟᱦᱟᱸ ᱱᱤᱨᱱᱚᱭ ᱟᱠᱟᱱᱟ, ᱠᱳᱨᱴ ᱦᱚᱸ ᱚᱱᱟᱭ ᱢᱟᱱᱟᱣ ᱵᱟᱛᱟᱣᱟᱭ᱾ ᱠᱳᱨᱴ ᱨᱮ ᱡᱩᱫᱤ ᱱᱚᱝᱠᱟ ᱠᱮᱥ ᱦᱩᱭᱩᱜᱚᱜᱼᱟ, ᱮᱱᱠᱷᱟᱱ ᱜᱨᱟᱢ ᱥᱚᱵᱷᱟᱭ ᱛᱚᱞᱚᱵᱮᱭᱟ, ᱪᱮ ᱨᱮᱡᱤᱥᱴᱟᱨ ᱠᱚ ᱟᱹᱜᱩᱭ ᱯᱮ, ᱥᱟᱹᱨᱤᱜᱮ ᱱᱚᱣᱟ ᱦᱩᱭ ᱟᱠᱟᱱᱟ ᱪᱮ ᱵᱟᱝᱟ᱾ ᱟᱨ ᱚᱱᱟ ᱜᱨᱟᱢ ᱥᱚᱵᱷᱟ ᱨᱮ ᱡᱟᱦᱟᱸ ᱜᱮ ᱰᱚᱠᱩᱢᱮᱱᱴ ᱥᱮ ᱡᱟᱦᱟᱸ ᱜᱮ ᱟᱵᱚ ᱱᱚᱣᱟ ᱨᱮᱡᱤᱥᱴᱟᱨ ᱨᱮᱵᱚᱱ ᱚᱞ ᱟᱠᱟᱫ, ᱪᱮᱫ ᱵᱚᱱ ᱛᱚᱭ ᱟᱠᱟᱫ, ᱚᱱᱟ ᱠᱳᱨᱴ ᱨᱮᱵᱚᱱ ᱫᱮᱠᱷᱟᱣᱮᱜᱼᱟ ᱟᱨ ᱚᱱᱟ ᱠᱳᱨᱴ ᱮ ᱢᱟᱱᱟᱣ ᱵᱟᱛᱟᱣᱮᱜᱼᱟ᱾ ᱛᱚ ᱮᱱᱠᱷᱟᱱ ᱱᱚᱣᱟ ᱢᱟᱱᱮ ᱟᱹᱰᱤ ᱯᱩᱨᱟᱹᱯᱩᱨᱤ ᱜᱮ ᱵᱟᱰᱟᱭᱚᱜ ᱠᱟᱱᱟ ᱡᱮ ᱜᱨᱟᱢ ᱥᱚᱵᱷᱟ ᱢᱟᱱᱱᱚᱛᱟ ᱫᱚ ᱡᱚᱛᱚ ᱨᱚᱠᱚᱢ ᱠᱟᱹᱱᱩᱱᱤ ᱯᱟᱦᱴᱟ ᱦᱚᱸ ᱢᱮᱱᱟᱜᱼᱟ ᱟᱨ ᱠᱳᱨᱴ ᱦᱚᱸ ᱱᱚᱣᱟ ᱫᱚ ᱢᱟᱱᱟᱣ ᱵᱟᱛᱟᱣᱟᱭ᱾ ᱟᱫᱚ ᱢᱟᱹᱡᱷᱤ ᱵᱟ, ᱱᱚᱰᱮ ᱢᱟ ᱴᱷᱤᱠ ᱜᱮᱭᱟ, ᱚᱱᱮ ᱱᱟᱦᱟᱜ ᱱᱚᱣᱟᱭ ᱵᱮᱱᱟᱣ ᱫᱟᱲᱮᱭᱟᱜᱼᱟᱭ ᱠᱟᱹᱱᱩᱱ ᱪᱮ ᱵᱤᱫᱷᱤ, ᱟᱫᱚ ᱱᱟᱦᱟᱜ ᱜᱨᱟᱢ ᱥᱚᱵᱷᱟ ᱮᱱᱠᱷᱟᱱ ᱪᱮᱫ ᱠᱚ ᱵᱤᱫᱷᱤ ᱠᱚᱭ ᱵᱮᱱᱟᱣ ᱫᱟᱲᱮᱭᱟᱜᱼᱟᱭ? ᱜᱨᱟᱢ ᱥᱚᱵᱷᱟ ᱫᱚ ᱢᱤᱫᱴᱤᱡ ᱱᱚᱝᱠᱟᱱᱟᱜ ᱥᱚᱵᱷᱟ ᱠᱟᱱᱟ ᱥᱮ ᱱᱚᱝᱠᱟᱱᱟᱜ ᱥᱴᱮᱴ ᱠᱟᱱᱟ, ᱯᱮᱭᱟ ᱯᱟᱣᱟᱨ ᱮ ᱧᱟᱢ ᱟᱠᱟᱫᱼᱟ᱾ ᱡᱮᱞᱮᱠᱟ ᱞᱳᱠ ᱥᱚᱵᱷᱟ ᱥᱮ ᱵᱤᱫᱷᱟᱱ ᱥᱚᱵᱷᱟ ᱫᱚ ᱠᱟᱹᱱᱩᱱᱮ ᱵᱮᱱᱟᱣ ᱫᱟᱲᱮᱭᱟᱜᱼᱟ ᱠᱷᱟᱹᱞᱤ, ᱠᱟᱹᱱᱩᱱ ᱞᱟᱹᱜᱩ ᱦᱚᱪᱚ ᱨᱮ ᱫᱟᱲᱮ ᱫᱚ ᱵᱟᱹᱱᱩᱜ ᱛᱟᱭᱟ᱾ ᱚᱱᱠᱟᱜᱮ ᱟᱵᱚ ᱡᱩᱫᱤ ᱵᱚᱱ ᱧᱮᱞᱟ, ᱰᱤᱥᱤ ᱦᱩᱭᱩᱜ ᱥᱮ ᱨᱟᱥᱴᱨᱚᱯᱚᱛᱤ, ᱜᱚᱵᱷᱚᱨᱱᱚᱨ ᱦᱩᱭᱩᱜ, ᱩᱱᱠᱩ ᱫᱚ ᱮᱠᱡᱤᱠᱤᱭᱩᱴᱤᱵᱷ ᱦᱮᱰ ᱠᱟᱱᱟ ᱠᱤᱱ᱾ ᱩᱱᱠᱩ ᱪᱮᱫ ᱠᱤᱱ ᱪᱮᱠᱟᱭᱟ? ᱠᱟᱹᱱᱩᱱ ᱠᱤᱱ ᱞᱟᱹᱜᱩ ᱦᱚᱪᱚ ᱫᱟᱲᱮᱭᱟᱜᱼᱟ᱾ ᱟᱪᱪᱷᱟ᱾ ᱦᱮᱸ ᱪᱮ? ᱤᱠᱷᱟᱹᱱ ᱩᱱᱠᱤᱱ ᱫᱚ ᱠᱟᱹᱱᱩᱱ ᱵᱮᱠᱠᱷᱟ ᱨᱮ ᱚᱫᱷᱤᱠᱟᱨ ᱫᱚ ᱵᱟᱹᱱᱩᱜ ᱛᱟᱠᱚᱣᱟ᱾ ᱰᱤᱥᱤᱭᱟᱜ ᱢᱮᱱ ᱢᱮ, ᱪᱮ ᱜᱚᱵᱷᱚᱨᱱᱚᱨᱟᱜ ᱢᱮᱱ ᱢᱮ, ᱪᱮ ᱨᱟᱥᱴᱨᱚᱯᱚᱛᱤᱭᱟᱜ ᱢᱮᱱ ᱢᱮ, ᱚᱱᱟ ᱫᱚ ᱠᱟᱹᱱᱩᱱ ᱵᱮᱠᱠᱷᱟ ᱨᱮ ᱚᱫᱷᱤᱠᱟᱨ ᱫᱚ ᱵᱟᱹᱱᱩᱜ᱾ ᱮᱱᱠᱷᱟᱱ ᱠᱟᱹᱱᱩᱱ ᱵᱮᱠᱠᱷᱟ, ᱵᱷᱟᱭ, ᱠᱟᱹᱱᱩᱱ ᱵᱮᱠᱠᱷᱟ ᱢᱟᱱᱮ ᱪᱮᱫ ᱞᱮᱠᱟ? ᱠᱟᱹᱱᱩᱱ ᱨᱮᱭᱟᱜ ᱯᱟᱞᱚᱱ ᱦᱩᱭᱩᱜ ᱠᱟᱱᱟ ᱪᱮ ᱵᱟᱝ ᱠᱟᱱᱟ? ᱥᱚᱝᱵᱤᱫᱷᱟᱱ ᱨᱮᱭᱟᱜ ᱯᱟᱞᱚᱱ ᱦᱩᱭᱩᱜ ᱠᱟᱱᱟ ᱪᱮ ᱵᱟᱭ ᱦᱩᱭᱩᱜ ᱠᱟᱱᱟ? ᱮᱱᱠᱷᱟᱱ ᱱᱚᱣᱟ ᱫᱚ ᱚᱠᱚᱭᱮ ᱧᱮᱞᱟᱭ? ᱱᱚᱣᱟ ᱫᱚ ᱠᱳᱨᱴ ᱮ ᱧᱮᱞᱟᱭ᱾ ᱟᱪᱪᱷᱟ᱾ ᱮᱱᱠᱷᱟᱱ ᱠᱳᱨᱴ ᱫᱚ ᱪᱮᱫ ᱮ ᱪᱮᱠᱟᱭᱟ? ᱠᱟᱹᱱᱩᱱ ᱨᱮᱭᱟᱜ ᱵᱮᱠᱠᱷᱟᱭᱟᱭ᱾ ᱛᱚ ᱤᱱᱟᱹᱠᱷᱟᱱ ᱯᱮᱭᱟ ᱡᱟᱦᱟᱸ ᱟᱝᱜ ᱦᱩᱭᱮᱱᱟ, ᱮᱠᱡᱤᱠᱤᱭᱩᱴᱤᱵᱷ, ᱞᱮᱡᱤᱥᱞᱮᱴᱤᱵᱷ ᱟᱨ ᱡᱩᱰᱤᱥᱤᱭᱟᱨᱤ᱾ ᱦᱮᱸ, ᱥᱚᱨᱠᱟᱨᱟᱜ ᱵᱮᱵᱚᱥᱛᱷᱟ ᱨᱮᱫᱚ ᱚᱱᱟ ᱫᱚ ᱵᱷᱮᱜᱟᱨ ᱵᱷᱮᱜᱟᱨ ᱯᱟᱣᱟᱨ ᱢᱮᱱᱟᱜᱼᱟ, ᱵᱷᱮᱜᱟᱨ ᱵᱷᱮᱜᱟᱨ ᱦᱚᱲ ᱴᱷᱮᱱ᱾ ᱮᱱᱠᱷᱟᱱ ᱜᱨᱟᱢ ᱥᱚᱵᱷᱟ ᱫᱚ ᱡᱮᱛᱮᱭᱟᱜ ᱫᱟᱲᱮᱭᱟᱜᱼᱟᱭ᱾ ᱢᱟᱱᱮ ᱱᱟᱦᱟᱜ ᱜᱨᱟᱢ ᱥᱚᱵᱷᱟ ᱢᱮᱱ ᱞᱮᱠᱟ ᱡᱟᱦᱟᱸ ᱵᱤᱫᱷᱟᱭᱤᱠᱟ, ᱠᱟᱨᱭᱚᱯᱟᱞᱤᱠᱟ ᱟᱨ ᱱᱭᱟᱭᱯᱟᱞᱤᱠᱟ, ᱢᱟᱱᱮ ᱯᱮᱭᱟ ᱡᱤᱱᱤᱥ ᱱᱟᱦᱟᱜ ᱱᱚᱰᱮ ᱜᱨᱟᱢ ᱥᱚᱵᱷᱟ ᱨᱮᱫᱚ ᱢᱮᱱᱟᱜᱼᱟ᱾ ᱜᱨᱟᱢ ᱥᱚᱵᱷᱟ ᱨᱮ ᱢᱮᱱᱟᱜᱼᱟ᱾ ᱡᱮᱞᱮᱠᱟ ᱧᱮᱞ ᱠᱮᱜᱼᱟ ᱵᱚᱱ, ᱠᱟᱹᱱᱩᱱᱮ ᱵᱮᱱᱟᱣᱟᱭ ᱜᱨᱟᱢ ᱥᱚᱵᱷᱟ᱾ ᱦᱮᱸ ᱪᱮ? ᱡᱮᱢᱚᱱ ᱩᱫᱟᱦᱚᱨᱚᱱ ᱠᱮ ᱛᱚᱨ ᱯᱟᱨ ᱞᱟᱹᱭ ᱠᱮᱜᱼᱟ ᱵᱚᱱ ᱢᱟᱲᱟᱝ ᱨᱮ ᱡᱮ ᱠᱳᱨᱳᱱᱟ ᱦᱩᱭ ᱞᱮᱠᱷᱟᱱ ᱪᱮᱫ ᱠᱚᱵᱚᱱ ᱪᱮᱠᱟ, ᱪᱮᱫ ᱠᱚ ᱵᱟᱵᱚᱱ ᱪᱮᱠᱟᱭᱟ᱾ ᱚᱱᱠᱟ ᱟᱨᱚ ᱡᱩᱫᱤ ᱨᱳᱜᱽ ᱟᱡᱟᱨ ᱦᱤᱡᱩᱜᱚᱜᱼᱟ, ᱡᱮᱢᱚᱱ ᱫᱤᱥᱚᱢ ᱨᱩᱣᱟᱹ ᱪᱮ ᱯᱞᱮᱜ ᱠᱚ, ᱠᱚᱞᱮᱨᱟ ᱠᱚ, ᱩᱱ ᱡᱚᱠᱷᱮᱡ ᱜᱨᱟᱢ ᱥᱚᱵᱷᱟ ᱨᱮᱵᱚᱱ ᱛᱚᱭᱟ ᱡᱮ ᱱᱚᱣᱟ ᱠᱚᱵᱚᱱ ᱠᱟᱹᱢᱤᱭᱟ, ᱱᱚᱣᱟ ᱠᱚᱫᱚ ᱵᱟᱵᱚᱱ ᱠᱟᱹᱢᱤᱭᱟ, ᱟᱨ ᱚᱱᱟ ᱨᱮᱭᱟᱜ ᱢᱟᱱᱟᱣ ᱵᱟᱛᱟᱣ ᱢᱮᱱᱟᱜᱼᱟ᱾ ᱢᱟᱱᱮ ᱪᱮᱫ ᱞᱮᱠᱟ? ᱚᱱᱟ ᱠᱟᱹᱱᱩᱱᱮ ᱵᱮᱱᱟᱣ ᱠᱮᱜᱼᱟ᱾ ᱟᱨ ᱱᱚᱣᱟ ᱠᱟᱹᱱᱩᱱ ᱚᱠᱚᱭᱮ ᱵᱟᱛᱟᱣᱟ ᱪᱮ ᱵᱟᱭ ᱵᱟᱛᱟᱣᱟ, ᱱᱚᱣᱟ ᱦᱚᱸ ᱜᱨᱟᱢ ᱥᱚᱵᱷᱟ ᱧᱮᱞᱮᱜᱼᱟ᱾ ᱛᱮᱦᱮᱧ ᱱᱚᱣᱟ ᱠᱟᱹᱱᱩᱱ ᱵᱚᱱ ᱧᱮᱞ ᱠᱮᱜᱼᱟ ᱡᱮ ᱵᱟᱝ ᱠᱳᱨᱳᱱᱟ ᱨᱮ ᱱᱚᱜᱼᱚ ᱱᱟ ᱠᱚᱫᱚ ᱵᱚᱱ ᱠᱚᱨᱟᱣᱟ, ᱠᱳᱨᱳᱱᱟ ᱫᱚ ᱱᱚᱜᱼᱚ ᱱᱟ ᱠᱚᱫᱚ ᱵᱟᱵᱚᱱ ᱠᱚᱨᱟᱣᱟ᱾ ᱚᱱᱟ ᱡᱩᱫᱤ ᱩᱞᱞᱚᱝᱜᱷᱚᱱᱮᱜᱼᱟ ᱡᱟᱦᱟᱸᱭ, ᱤᱱᱟᱹᱠᱷᱟᱱ ᱜᱨᱟᱢ ᱥᱚᱵᱷᱟ ᱨᱮᱱᱟᱜ ᱚᱫᱷᱤᱠᱟᱨ ᱢᱮᱱᱟᱜᱼᱟ, ᱚᱸᱰᱮ ᱜᱨᱟᱢ ᱥᱚᱵᱷᱟ ᱨᱮ ᱦᱚᱦᱚ ᱠᱟᱛᱮ ᱫᱚᱨᱵᱟᱨᱟᱭᱟ ᱠᱚ᱾ ᱢᱟᱱᱮ ᱪᱮᱫ ᱦᱩᱭᱱᱟ ᱱᱚᱣᱟ? ᱡᱩᱰᱤᱥᱤᱭᱟᱞᱤ ᱯᱟᱣᱟᱨ ᱦᱚᱸ ᱧᱟᱢ ᱟᱠᱟᱫᱼᱟᱭ, ᱟᱨ ᱱᱭᱟᱭᱯᱟᱞᱤᱠᱟ ᱦᱚᱸ ᱢᱟᱱᱮ ᱫᱟᱲᱮ ᱧᱟᱢ ᱠᱮᱜᱼᱟᱭ, ᱟᱨ ᱥᱟᱶᱛᱮ ᱩᱱᱤ ᱯᱟᱱᱤᱥᱢᱮᱱᱴ ᱦᱚᱸᱠᱚ ᱮᱢᱟᱭᱟ᱾ ᱦᱮᱸ ᱪᱮ? ᱯᱟᱱᱤᱥᱢᱮᱱᱴ ᱦᱚᱸᱠᱚ ᱮᱢᱟᱭᱟ ᱡᱮ ᱵᱟᱝ, ᱟᱢ ᱫᱚ ᱱᱚᱣᱟᱢ ᱠᱟᱹᱭ ᱟᱠᱟᱫ, ᱱᱚᱣᱟ ᱢᱮᱱᱛᱮ ᱱᱚᱣᱟ ᱱᱩᱱᱟᱹᱜ ᱯᱟᱱᱤᱥᱢᱮᱱᱴ ᱱᱚᱣᱟ ᱞᱟᱹᱜᱤᱫ ᱟᱢ ᱞᱮ ᱮᱢᱟᱢ ᱠᱟᱱᱟ᱾ ᱟᱨ ᱥᱟᱶᱛᱮ ᱠᱟᱹᱱᱩᱱ ᱪᱮᱠᱟ ᱯᱟᱞᱚᱱ ᱦᱩᱭᱩᱜᱚᱜᱼᱟ, ᱚᱱᱟ ᱦᱚᱸ ᱜᱨᱟᱢ ᱥᱚᱵᱷᱟ ᱧᱮᱞᱟᱭ᱾ ᱥᱟᱹᱨᱤᱜᱮ ᱠᱟᱹᱱᱩᱱ ᱯᱟᱞᱚᱱᱚᱜ ᱠᱟᱱᱟ ᱪᱮ ᱵᱟᱭ ᱠᱟᱱᱟ, ᱡᱮ ᱟᱵᱚ ᱱᱚᱣᱟ ᱵᱚᱱ ᱱᱤᱨᱱᱚᱭ ᱠᱮᱜᱼᱟ ᱡᱮ ᱱᱚᱣᱟ ᱠᱚᱵᱚᱱ ᱠᱚᱨᱟᱣᱟ, ᱡᱮᱞᱮᱠᱟ ᱡᱮ ᱛᱮᱦᱮᱧ ᱫᱚᱵᱚᱱ ᱱᱤᱨᱱᱚᱭ ᱠᱮᱜᱼᱟ ᱡᱮ ᱱᱩᱱᱟᱹᱜ ᱠᱟᱛᱮ ᱪᱟᱸᱫᱟ ᱵᱚᱱ ᱮᱢᱚᱜᱼᱟ ᱵᱚᱸᱜᱟ ᱵᱩᱨᱩ ᱞᱟᱹᱜᱤᱫ᱾ ᱮᱱᱠᱷᱟᱱ ᱚᱱᱟ ᱦᱚᱸ ᱜᱨᱟᱢ ᱥᱚᱵᱷᱟ ᱧᱮᱞᱟᱭ ᱡᱮ ᱥᱟᱹᱨᱤᱜᱮ ᱩᱱᱟᱹᱜ ᱪᱟᱸᱫᱟ ᱠᱚ ᱮᱢᱚᱜ ᱠᱟᱱᱟ ᱪᱮ ᱵᱟᱠᱚ ᱮᱢᱚᱜ ᱠᱟᱱᱟ᱾ ᱮᱱᱠᱷᱟᱱ ᱫᱚ ᱪᱮᱫ ᱞᱟᱹᱜᱩ ᱠᱟᱹᱱᱩᱱ ᱵᱮᱱᱟᱣ ᱠᱮᱜᱼᱟ, ᱥᱟᱶᱛᱮ ᱞᱟᱹᱜᱩ ᱦᱚᱪᱚ ᱨᱮᱭᱟᱜ ᱫᱟᱲᱮ ᱦᱚᱸ ᱜᱨᱟᱢ ᱥᱚᱵᱷᱟ ᱢᱮᱱᱟᱜᱼᱟ᱾ ᱛᱚ ᱱᱚᱝᱠᱟ ᱡᱩᱫᱤ ᱟᱵᱚ ᱵᱚᱱ ᱧᱮᱞᱟ, ᱜᱨᱟᱢ ᱥᱚᱵᱷᱟ ᱡᱮᱛᱮ ᱯᱮᱭᱟ ᱫᱟᱲᱮ, ᱵᱤᱫᱷᱟᱭᱤᱠᱟ ᱦᱩᱭᱩᱜ, ᱠᱟᱨᱡᱚᱯᱟᱞᱤᱠᱟ ᱦᱩᱭᱩᱜ, ᱪᱟᱦᱮ ᱱᱭᱟᱭᱯᱟᱞᱤᱠᱟ ᱦᱩᱭᱩᱜ, ᱡᱮᱛᱮ ᱨᱚᱠᱚᱢᱟᱜ ᱫᱟᱲᱮ ᱱᱚᱣᱟ ᱜᱨᱟᱢ ᱥᱚᱵᱷᱟ ᱴᱷᱮᱱ ᱜᱮ ᱢᱮᱱᱟᱜᱼᱟ᱾ ᱟᱨ ᱱᱚᱣᱟ ᱫᱟᱲᱮ ᱫᱚ ᱚᱠᱚᱭ ᱴᱷᱮᱱ ᱦᱚᱸ ᱵᱟᱹᱱᱩᱜ ᱟᱹᱱᱤᱡ, ᱥᱤᱨᱯ ᱜᱨᱟᱢ ᱥᱚᱵᱷᱟ ᱨᱮᱜᱮ ᱢᱮᱱᱟᱜ ᱱᱚᱣᱟ ᱫᱟᱲᱮ ᱫᱚ᱾ ᱛᱚᱵᱮ ᱢᱟᱹᱡᱷᱤ ᱵᱟ, ᱱᱚᱜᱼᱚᱭ ᱛᱮᱦᱮᱧ ᱫᱚᱵᱚᱱ ᱵᱟᱲᱟᱭ ᱠᱮᱜᱼᱟ ᱡᱮ ᱠᱟᱹᱱᱩᱱ ᱫᱚ ᱪᱮᱫ ᱠᱟᱱᱟ, ᱪᱮ ᱚᱱᱟ ᱵᱤᱫᱷᱤ ᱪᱮ ᱚᱱᱟ ᱡᱟᱦᱟᱸ ᱵᱚᱱ ᱢᱮᱱᱮᱫᱼᱟ ᱞᱚ, ᱚᱱᱟ ᱪᱮᱫ ᱠᱟᱱᱟ, ᱚᱱᱟ ᱵᱚᱱ ᱵᱟᱲᱟᱭ ᱠᱮᱜᱼᱟ᱾ ᱟᱨ ᱚᱱᱟ ᱥᱟᱶᱛᱮ ᱵᱚᱱ ᱧᱮᱞ ᱠᱮᱜᱼᱟ ᱡᱮ ᱵᱤᱫᱷᱤ ᱚᱠᱚᱭ ᱵᱮᱱᱟᱣᱟᱭ, ᱠᱟᱹᱱᱩᱱ ᱚᱠᱚᱭ ᱵᱮᱱᱟᱣᱟᱭ, ᱚᱱᱟ ᱵᱚᱱ ᱧᱮᱞ ᱠᱮᱜᱼᱟ᱾ ᱟᱫᱚ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱠᱮᱪᱮᱫᱟ, ᱛᱮᱦᱮᱧᱟᱜ ᱜᱟᱞᱢᱟᱨᱟᱣ ᱡᱟᱦᱟᱸ ᱠᱟᱱᱟ ᱱᱚᱰᱮ ᱵᱚᱱ ᱠᱮᱪᱮᱫᱟ᱾ ᱢᱟ ᱛᱚᱵᱮ ᱥᱟᱱᱟᱢ ᱠᱚ ᱡᱚᱦᱟᱨ᱾ ᱡᱚᱦᱟᱨ ᱜᱮ᱾